ᱟᱨ ᱱᱩᱭ ᱮᱛᱣᱟᱨᱤ ᱢᱟᱦᱟᱛᱚ ᱤᱧ ᱞᱟᱝᱴᱟᱭ ᱢᱮᱛᱟᱣ ᱠᱟᱣᱫᱤᱧᱟ᱾ ᱪᱮᱫᱟᱜ ᱤᱧ ᱟᱹᱫᱤᱵᱟᱹᱥᱤ ᱞᱟᱝᱴᱟᱭ ᱢᱮᱛᱟᱣᱫᱤᱧᱟ? ᱚᱱᱟ ᱦᱤᱥᱟᱹᱵ ᱤᱧ ᱞᱟᱝᱴᱟᱭ ᱧᱮᱞ ᱠᱮᱫᱤᱧᱟ, ᱤᱧ ᱨᱮᱱ ᱞᱮᱝᱴᱤ ᱧᱮᱞ ᱠᱮᱫᱮᱭᱟ, ᱪᱮ ᱤᱧ ᱨᱮᱱ ᱰᱮᱠᱮ ᱧᱮᱞ ᱧᱟᱢ ᱠᱮᱫᱮᱭᱟ, ᱚᱱᱟᱛᱮ ᱩᱱᱤ ᱠᱩᱞ ᱞᱮᱫᱮᱭᱟ, ᱥᱟᱞᱟ ᱢᱟᱨᱳ, ᱫᱟᱞᱚ᱾ ᱱᱚᱣᱟ ᱜᱮ ᱵᱚᱞᱮ ᱱᱚᱣᱟ ᱦᱚᱲᱟᱜ ᱵᱚᱞᱮ ᱨᱟᱹᱣᱟᱹᱭᱟᱹ ᱪᱟᱞᱟᱜ ᱠᱟᱱ ᱛᱟᱠᱚᱣᱟ᱾ ᱡᱚᱦᱟᱨ ᱜᱮ ᱥᱟᱱᱟᱢ ᱧᱮᱧᱮᱞᱤᱭᱟᱹ ᱵᱚᱭᱦᱟ ᱟᱨ ᱢᱤᱥᱨᱟ ᱠᱚ ᱛᱤᱧ᱾ ᱪᱮᱫ ᱞᱮᱠᱟ ᱢᱮᱱᱟᱜ ᱯᱮᱭᱟ? ᱤᱧ ᱟᱥᱟ ᱩᱢᱤᱫ ᱫᱟᱹᱧ ᱟᱯᱮ ᱥᱟᱱᱟᱢ ᱠᱚᱯᱮ ᱵᱮᱥ ᱟᱨ ᱯᱮ ᱱᱟᱯᱟᱭ ᱜᱮᱭᱟ᱾ ᱜᱟᱛᱮ ᱠᱚ, ᱤᱧ ᱦᱚᱸ ᱟᱯᱮᱭᱟᱜ ᱫᱟᱭᱟ ᱟᱨ ᱫᱩᱞᱟᱹᱲ ᱛᱮ ᱱᱤᱛ ᱦᱟᱹᱵᱤᱡ ᱟᱹᱰᱤ ᱵᱮᱥ ᱟᱨ ᱱᱟᱯᱟᱭ ᱜᱮ ᱢᱤᱱᱟᱹᱧᱟ᱾ ᱜᱟᱛᱮ ᱠᱚ, ᱛᱤᱦᱤᱧ ᱜᱮᱨ ᱟᱹᱫᱤᱵᱟᱹᱥᱤ, ᱫᱤᱠᱩ, ᱢᱩᱥᱞᱟᱹ, ᱱᱩᱝᱠᱩ ᱠᱚᱣᱟᱜ ᱣᱚᱪᱥᱣ ᱫᱟᱵᱫᱟᱵᱟ ᱵᱟᱲᱦᱟᱣ ᱟᱠᱟᱱᱟ᱾ ᱟᱨ ᱱᱚᱣᱟ ᱫᱚ ᱮᱠᱮᱱ ᱟᱹᱫᱤᱵᱟᱹᱥᱤ ᱦᱤᱛᱮᱥᱤ ᱥᱚᱨᱠᱟᱨ ᱦᱮᱢᱚᱱᱛ ᱥᱚᱨᱮᱱ ᱟᱨ ᱟᱹᱫᱤᱵᱟᱹᱥᱤ ᱠᱚᱨᱮᱱ ᱥᱚᱨᱠᱟᱨ ᱦᱮᱢᱚᱱᱛ ᱥᱚᱨᱮᱱ, ᱱᱩᱭ ᱠᱷᱟᱹᱛᱤᱨ ᱛᱮ᱾ ᱜᱮᱨ ᱟᱹᱫᱤᱵᱟᱹᱥᱤ ᱟᱨ ᱫᱤᱠᱩ ᱢᱩᱥᱞᱟᱹ, ᱱᱩᱭ ᱠᱷᱟᱹᱛᱤᱨ ᱛᱮ ᱟᱵᱚᱣᱟᱜ ᱥᱟᱱᱛᱟᱞ ᱥᱚᱢᱟᱡᱽ ᱵᱟᱹᱲᱤᱡᱚᱜ ᱠᱟᱱᱟ᱾ ᱟᱨ ᱱᱩᱭ ᱠᱷᱟᱹᱛᱤᱨ ᱛᱮ ᱟᱵᱚ ᱵᱚᱱ ᱱᱤᱞᱟᱹᱢᱚᱜ ᱠᱟᱱᱟ᱾ ᱟᱨ ᱱᱩᱭ ᱦᱮᱢᱚᱱᱛ ᱥᱚᱨᱮᱱ ᱠᱷᱟᱹᱛᱤᱨ ᱛᱮ ᱟᱵᱚᱣᱟᱜ ᱥᱟᱱᱟᱢ ᱚᱥᱢᱤᱛᱟ ᱠᱚ ᱪᱟᱵᱟᱜ ᱠᱟᱱ ᱛᱟᱵᱚᱱᱟ᱾ ᱪᱮᱫᱟᱜ? ᱪᱤᱠᱟᱹᱧ ᱢᱮᱛᱟᱭᱟ ᱱᱩᱭ ᱥᱚᱨᱠᱟᱨ ᱟᱹᱫᱤᱵᱟᱹᱥᱤ ᱦᱤᱛᱮᱥᱤ ᱨᱮᱱ ᱥᱚᱨᱠᱟᱨ ᱠᱟᱱᱟ? ᱪᱤᱠᱟᱹᱧ ᱢᱮᱛᱟᱭᱟ ᱱᱩᱭ ᱟᱹᱫᱤᱵᱟᱹᱥᱤ ᱢᱩᱞᱵᱟᱥᱤ ᱠᱚᱨᱮᱱ ᱥᱚᱨᱠᱟᱨ ᱠᱟᱱᱟᱭ ᱟᱨ ᱟᱵᱚᱣᱟᱜ ᱥᱚᱨᱠᱟᱨ ᱠᱟᱱᱟᱭ? ᱜᱟᱹᱭ ᱵᱟᱛᱷᱟᱱ ᱨᱮᱠᱚ ᱫᱟᱞ ᱦᱚᱪᱚ ᱞᱮᱱᱟ ᱟᱹᱫᱤᱵᱟᱹᱥᱤ᱾ ᱤᱱᱨᱮ ᱱᱩᱠᱩ ᱱᱮᱭᱟᱭ ᱧᱟᱢ ᱞᱟᱹᱜᱤᱫ ᱵᱟᱭ ᱯᱨᱚᱭᱟᱥ᱾ KKM college ᱨᱮᱱ ᱠᱚᱲᱟ ᱠᱚ ᱫᱟᱞ ᱦᱚᱪᱚ ᱞᱮᱱᱟ, ᱱᱩᱠᱩ ᱱᱮᱭᱟᱭ ᱧᱟᱢ ᱞᱟᱹᱜᱤᱫ ᱪᱮᱫ ᱦᱚᱸ ᱵᱟᱭ ᱯᱨᱚᱭᱟᱥ ᱞᱮᱫᱟ᱾ 30 ᱡᱩᱱ 2025 ᱨᱮ ᱟᱹᱫᱤᱵᱟᱹᱥᱤ ᱠᱚᱠᱚ ᱫᱟᱞ ᱦᱚᱪᱚᱭᱮᱱᱟ, ᱤᱱᱨᱮ ᱱᱮᱭᱟᱭ ᱧᱟᱢ ᱞᱟᱹᱜᱤᱫ ᱪᱮᱫ ᱦᱚᱸ ᱵᱟᱭ ᱨᱚᱲ ᱞᱮᱫᱟ᱾ ᱱᱩᱭ ᱢᱚᱱᱰᱚᱞ ᱢᱩᱨᱢᱩ, ᱚᱠᱟ ᱫᱚ ᱥᱤᱫᱷᱳ ᱠᱟᱹᱱᱦᱩ ᱵᱚᱝᱥᱚᱡᱽ ᱨᱮᱱ ᱥᱮ ᱥᱤᱫᱷᱳ ᱠᱟᱹᱱᱦᱩ ᱱᱚᱠᱨᱤᱭ ᱠᱷᱚᱡᱚᱜ ᱠᱟᱱ ᱛᱟᱦᱮᱱᱟ, ᱱᱩᱭ ᱢᱤᱥᱛᱨᱤ ᱠᱟᱹᱢᱤ ᱮᱢᱟᱭ᱾ ᱟᱨ ᱚᱠᱟ ᱫᱚ ᱟᱹᱫᱤᱵᱟᱹᱥᱤ ᱠᱚ ᱨᱮᱯ ᱦᱚᱪᱚᱜ ᱠᱟᱱᱟ, ᱡᱚᱵᱚᱨᱡᱚᱥᱛᱤ ᱠᱚᱣᱟ ᱠᱚ, ᱚᱱᱠᱟᱱ ᱠᱚ ᱢᱚᱱᱳᱵᱚᱞ ᱵᱟᱲᱦᱟᱣ ᱛᱟᱠᱚ ᱞᱟᱹᱜᱤᱫ ᱰᱚᱠᱴᱚᱨ ᱤᱨᱯᱷᱟᱱ ᱟᱱᱥᱟᱨᱤ ᱱᱚᱠᱨᱤ ᱮᱢᱟ ᱠᱚ ᱠᱟᱱᱟ᱾ ᱜᱳᱰᱰᱟ ᱡᱮᱞᱟ ᱨᱮᱱᱟᱜ ᱚᱠᱟ ᱫᱚ ᱱᱤᱛ ᱪᱟᱞᱟᱜ ᱠᱟᱱ ᱜᱮ ᱠᱚᱱᱴᱨᱳᱵᱷᱟᱨᱥᱤ, ᱚᱠᱟ ᱫᱚ ᱥᱩᱨᱭᱚ ᱱᱟᱨᱟᱭᱚᱱ ᱦᱟᱸᱥᱫᱟ ᱟᱹᱫᱤᱵᱟᱹᱥᱤ ᱠᱚᱨᱮᱱ ᱩᱵᱷᱚᱨᱛᱟ ᱱᱮᱛᱟᱭ ᱛᱟᱦᱮᱸ ᱠᱟᱱᱟ, ᱩᱱᱤ ᱠᱚ ᱯᱷᱟᱨᱡᱤ ᱮᱱᱠᱟᱣᱩᱱᱴᱟᱨ ᱛᱮ ᱥᱮ ᱩᱱᱤ ᱜᱚᱡ ᱠᱟᱛᱮ ᱚᱸᱰᱮ ᱠᱚ ᱜᱤᱰᱤ ᱦᱚᱴᱚ ᱠᱟᱫᱮ ᱛᱟᱦᱮᱱᱟ᱾ ᱩᱱᱤ ᱱᱮᱭᱟᱭ ᱧᱟᱢ ᱞᱟᱹᱜᱤᱫ ᱛᱤᱦᱤᱧ ᱪᱮᱫ ᱦᱚᱸ ᱵᱟᱭ ᱨᱚᱲ ᱞᱮᱫᱟ᱾ ᱟᱫᱚ ᱱᱩᱭ ᱫᱚ ᱟᱹᱫᱤᱵᱟᱹᱥᱤ ᱥᱚᱨᱠᱟᱨ ᱯᱮ ᱢᱮᱛᱟᱭᱟ ᱥᱮ ᱫᱤᱠᱩ ᱢᱩᱥᱞᱟᱹ ᱡᱚᱞᱦᱟ ᱠᱚᱨᱮᱱ ᱥᱚᱨᱠᱟᱨ ᱠᱟᱱᱟ? ᱟᱵᱚ ᱦᱚᱲ ᱦᱚᱯᱚᱱ ᱫᱚ ᱮᱠᱮᱱ 500 ᱴᱟᱠᱟ ᱡᱤᱞ ᱥᱩᱠᱨᱤ ᱦᱟᱺᱰᱤ ᱯᱚᱪᱚᱡ, ᱱᱚᱣᱟ ᱠᱚ ᱟᱨ ᱡᱷᱟᱹᱱᱰᱤ ᱛᱚᱞ ᱨᱮᱜᱮ ᱵᱚᱱ ᱛᱟᱦᱮᱸ᱾ ᱱᱤᱛ ᱚᱱᱟ ᱤᱭᱟᱹᱛᱮ ᱥᱟᱱᱟᱢ ᱜᱮ ᱛᱤᱱᱟᱹᱜ ᱜᱮ ᱜᱟᱛᱮ ᱠᱚᱲᱟ ᱠᱚ ᱢᱮᱱᱟᱜ ᱯᱮᱭᱟ, ᱱᱩᱭ JMM ᱥᱚᱨᱠᱟᱨ 2029 ᱨᱮ ᱩᱠᱷᱟᱲ ᱠᱟᱛᱮ ᱦᱟᱢᱮᱥᱟ ᱱᱩᱭ ᱜᱤᱰᱤ ᱠᱟᱭ᱾ ᱟᱨ ᱱᱤᱛ ᱛᱮᱥᱨᱟ ᱚᱯᱥᱚᱱ ᱧᱮᱞ ᱦᱩᱭᱩᱜᱼᱟ᱾ ᱪᱚᱞᱤ, ᱱᱚᱣᱟ ᱵᱷᱤᱰᱤᱭᱳ ᱨᱮᱱᱟᱜ ᱠᱞᱤᱯ ᱧᱮᱞ ᱛᱟᱵᱚᱱ ᱯᱮ᱾ ᱤᱧᱟᱹᱜ ᱧᱩᱛᱩᱢ ᱫᱚ ᱠᱟᱱᱟ ᱵᱟᱹᱲᱠᱤ ᱫᱮᱵᱤ ᱟᱨ ᱟᱛᱳ ᱧᱩᱛᱩᱢ ᱫᱚ ᱦᱩᱭᱩᱜ ᱠᱟᱱᱟ ᱠᱟᱞᱟᱦᱟᱵᱟᱹᱨᱤ᱾ ᱢᱟᱢᱞᱟ ᱫᱚ ᱦᱩᱭᱩᱜ ᱠᱟᱱᱟ, ᱵᱚᱞᱮ ᱩᱱᱤ ᱫᱤᱠᱩᱭ ᱦᱮᱡ ᱮᱱᱟᱭ, ᱦᱮᱡ ᱠᱟᱛᱮ ᱠᱩᱞᱤ ᱠᱤᱫᱤᱧᱟᱭ ᱵᱚᱞᱮ, ᱫᱟᱫᱟ ᱢᱮᱱᱟᱭ ᱜᱮᱭᱟ ᱚᱲᱟᱜ ᱨᱮ? ᱟᱫᱚ ᱤᱧ ᱫᱩᱧ ᱥᱚᱪᱟᱣ ᱵᱟᱲᱟ ᱫᱟᱹᱧ ᱡᱟᱱᱱᱟ ᱯᱟᱦᱪᱟᱱ ᱱᱩᱭ ᱫᱚ ᱪᱮᱫ ᱞᱮᱠᱟᱧ ᱨᱚᱲ ᱟᱭᱟ? ᱛᱟᱣ ᱟᱹᱰᱤ ᱱᱤᱡ ᱵᱟᱫᱽ ᱨᱤᱧ ᱢᱮᱛᱟ ᱫᱮᱭᱟ, ᱦᱮᱱᱟᱭ ᱜᱮᱭᱟ, ᱪᱮᱫ ᱠᱟᱢ ᱢᱮᱱᱟᱜ ᱛᱟᱢᱟ ᱵᱚᱞᱮ ᱱᱩᱭ ᱥᱩᱞᱩᱡ ᱫᱚ? ᱛᱟᱣ ᱩᱱ ᱨᱮᱜᱮ ᱱᱩᱭ ᱫᱚ ᱵᱟᱹᱭ ᱵᱟᱹᱭ ᱛᱮ ᱩᱰᱩᱠ ᱮᱱᱟ᱾ ᱩᱰᱩᱝ ᱮᱱ ᱠᱷᱟᱱᱮ ᱛᱟᱦᱟᱸ ᱥᱮᱫ ᱟᱵᱩᱨᱤ ᱫᱚᱭ ᱢᱮᱱᱫᱟ, ᱠᱩᱞᱤ ᱵᱟᱲᱟᱭ ᱱᱟᱹᱠᱤᱱ ᱟᱹᱠᱤᱱ ᱵᱚᱞᱮ, ᱥᱚᱧᱡᱚᱭ ᱧᱩᱛᱩᱢ ᱨᱤᱱᱤᱡ ᱦᱚᱲ ᱵᱚᱞᱮᱢ ᱵᱟᱲᱟᱭᱟ? ᱛᱚ ᱩᱱ ᱨᱮᱜᱮ ᱢᱮᱱ ᱠᱮᱫᱟ, ᱱᱩᱭ ᱫᱚ ᱵᱟᱹᱧ ᱵᱟᱲᱟᱭᱟ ᱤᱧ ᱫᱚ, ᱚᱠᱚᱭ ᱠᱟᱱ ᱪᱚᱝ᱾ ᱮᱰᱨᱮᱥ ᱜᱮ ᱵᱟᱢ ᱞᱟᱹᱭ ᱫᱟᱲᱮᱭᱟᱜ ᱠᱟᱱ ᱠᱷᱟᱱ ᱤᱧ ᱫᱚ ᱪᱤᱠᱟᱹᱛᱤᱧ ᱞᱟᱹᱭ ᱫᱟᱲᱮᱭᱟᱢᱟ? ᱵᱟᱹᱧ ᱞᱟᱹᱭ ᱫᱟᱲᱮᱭᱟᱢᱟ᱾ ᱨᱚᱲ ᱠᱮᱫ ᱠᱷᱟᱱ ᱩᱥᱠᱮ ᱵᱟᱫ ᱤᱱᱠᱟᱹ ᱵᱟᱲᱟ ᱠᱟᱛᱮ ᱠᱤᱱ ᱜᱟᱞᱢᱟᱨᱟᱣ ᱵᱟᱲᱟᱭᱮᱱ ᱠᱷᱟᱱ ᱩᱥᱠᱮ ᱵᱟᱫ ᱩᱱᱤ ᱫᱚ ᱪᱟᱞᱟᱣᱱᱟᱭ, ᱥᱩᱱᱩᱢ ᱯᱮᱨᱮᱡ ᱮ ᱪᱟᱞᱟᱣᱱᱟᱭ᱾ ᱩᱱᱤ ᱫᱤᱠᱩ ᱦᱚᱸᱭ ᱩᱰᱩᱠ ᱮᱱᱟ ᱛᱟᱭᱚᱢ ᱛᱮᱫᱚ᱾ ᱩᱰᱩᱠ ᱮᱱ ᱠᱷᱟᱱ ᱤᱧ ᱦᱚᱸᱧ ᱢᱮᱱ ᱠᱮᱫᱟ ᱪᱟᱞᱟᱣᱮᱱ ᱠᱷᱟᱡ, ᱟᱫᱚ ᱟᱢ ᱛᱮᱞ ᱠᱷᱟᱨᱟᱢ ᱪᱟᱞᱟᱜ ᱠᱟᱱ ᱠᱷᱟᱡ ᱥᱩᱱᱩᱢ ᱯᱮᱨᱮᱡ ᱢᱮ, ᱮᱢᱟᱢ ᱠᱟᱱᱟ ᱯᱚᱭᱥᱟ, ᱫᱩ ᱥᱩᱱᱩᱢ ᱯᱮᱨᱮᱡ ᱟᱹᱜᱩᱭ ᱢᱮ ᱟᱨ ᱪᱟᱞᱟᱜ ᱢᱮ ᱢᱳᱵᱟᱭᱤᱞ ᱪᱟᱨᱡᱽ᱾ ᱛᱚ ᱚᱱᱛᱮ ᱪᱮᱫ ᱢᱳᱵᱟᱭᱤᱞ ᱪᱟᱨᱡᱽ ᱱᱩᱭ ᱪᱟᱞᱟᱣ ᱮᱱᱟ, ᱚᱱᱛᱮ ᱠᱷᱚᱡ ᱨᱩᱣᱟᱹᱲ ᱠᱟᱛᱮ ᱢᱟ ᱟᱵᱨᱤ ᱢᱟ ᱱᱚᱰᱮ ᱜᱮ ᱟᱨᱦᱚᱸ ᱟᱹᱪᱩᱨ ᱠᱟᱛᱮᱢ ᱦᱮᱡ ᱟᱠᱟᱱᱟ᱾ ᱦᱮᱡ ᱟᱠᱟᱱ ᱠᱷᱟᱡ ᱛᱚ ᱤᱧ ᱟᱹᱣᱨᱤ ᱜᱮ ᱢᱤᱛᱟᱹᱧ ᱠᱟᱱᱟ, ᱦᱮᱸ, ᱤᱧᱟᱹᱜ ᱠᱟᱛᱷᱟ ᱵᱟᱢ ᱟᱸᱡᱚᱢ ᱛᱤᱧᱟ? ᱟᱫᱚ ᱩᱱ ᱨᱮᱜᱮ ᱤᱧ ᱫᱩᱧ ᱢᱮᱛᱟ ᱫᱮᱭᱟ, ᱤᱧ ᱫᱚ ᱡᱟᱱ ᱱᱟ ᱯᱟᱦᱪᱟᱱ ᱵᱤᱪ ᱨᱮ ᱢᱮᱦᱢᱟᱱᱤᱧ ᱵᱮᱱᱟᱜ, ᱤᱧᱟᱹᱜ ᱵᱟᱪᱯᱚᱱ ᱠᱷᱚᱱ ᱤᱧᱟᱹᱜ ᱟᱫᱟᱛ ᱠᱷᱟᱨᱟᱯ ᱵᱟᱹᱧ ᱠᱟᱹᱢᱤᱭᱮᱫᱟ, ᱟᱨ ᱤᱧ ᱫᱚ ᱪᱤᱠᱟᱹᱛᱮᱢ ᱡᱚᱵᱚᱨᱡᱚᱥᱛᱤᱧᱟ ᱟᱨᱤᱧ ᱠᱟᱹᱢᱤᱭᱟ? ᱩᱱ ᱨᱮᱜᱮ ᱢᱳᱵᱟᱭᱤᱞ ᱨᱮᱱᱟᱜ ᱯᱩᱨᱟᱹ ᱪᱷᱮᱲᱪᱷᱟᱲᱮ ᱩᱫᱩᱜ ᱟᱹᱧ ᱠᱟᱱᱟ, ᱩᱫᱩᱜ ᱟᱹᱧ ᱠᱟᱱᱟ᱾ ᱩᱥᱠᱮ ᱵᱟᱫ ᱤᱧ ᱫᱩᱧ ᱚᱸᱰᱮ ᱠᱷᱚᱡ ᱫᱚ ᱠᱩᱨᱥᱤ ᱨᱤᱧ ᱫᱩᱲᱩᱵ ᱠᱟᱱ ᱛᱟᱦᱮᱸᱫ, ᱚᱸᱰᱮ ᱠᱷᱚᱡ ᱫᱚᱧ ᱵᱮᱨᱮᱫ ᱮᱱᱟ᱾ ᱦᱚᱸ ᱵᱟᱢ ᱟᱸᱡᱚᱢᱟ, ᱱᱤᱝᱠᱟᱹᱱ ᱱᱤᱝᱠᱟᱹᱱ ᱦᱚᱲ ᱢᱟ ᱠᱟᱹᱴᱤᱡ ᱤᱧ ᱢᱟᱧ ᱩᱲᱟᱹᱣ ᱠᱟᱜ ᱠᱚ᱾ ᱩᱱᱟᱹᱜ ᱴᱟᱠᱟᱧ ᱮᱢᱟᱢ ᱠᱟᱱᱟ, ᱴᱟᱠᱟ ᱞᱟᱹᱜᱤᱫ ᱛᱮᱦᱚᱸ ᱵᱟᱢ ᱠᱩᱥᱤᱜ ᱠᱟᱱᱟ, ᱪᱤᱠᱟᱹᱛᱮ ᱟᱢ ᱴᱷᱮᱱ ᱫᱚᱧ ᱠᱩᱥᱤᱜᱼᱟ? ᱤᱧ ᱫᱚ ᱴᱟᱠᱟ ᱦᱚᱸ ᱵᱟᱝ ᱪᱟᱹᱭᱟᱹᱧ ᱠᱟᱱᱟ, ᱦᱚᱲ ᱦᱚᱸ ᱵᱟᱝ ᱪᱟᱹᱭᱟᱹᱧ ᱠᱟᱱᱟ᱾ ᱤᱧ ᱫᱚ ᱢᱚᱛᱞᱚᱵ ᱵᱟᱹᱱᱩᱜ ᱛᱤᱧᱟᱹ᱾ ᱤᱧ ᱫᱚ ᱤᱧᱟᱹᱜ ᱫᱟᱲᱮ ᱛᱮ ᱛᱤᱱᱟᱹᱜ ᱤᱧ ᱡᱚᱢ ᱮᱫᱟ, ᱤᱱᱟᱹᱜ ᱜᱮ ᱢᱚᱛᱞᱚᱵ ᱤᱧ ᱫᱚᱦᱚᱭᱮᱫᱟ᱾ ᱛᱚ ᱤᱱᱠᱟᱹ ᱤᱱᱠᱟ ᱟᱵᱨᱤ ᱜᱮ ᱫᱷᱟᱵᱟ ᱥᱮᱫ ᱞᱤᱧ ᱵᱚᱞᱚᱭᱮᱱ ᱠᱷᱟᱱ ᱟᱵᱨᱤ ᱜᱮ ᱢᱟ ᱚᱸᱰᱮ ᱫᱩᱣᱟᱹᱨ ᱨᱮ ᱮᱥᱮᱫ ᱠᱤᱫᱤᱧᱟ᱾ ᱮᱥᱮᱫ ᱠᱤᱫᱤᱧ ᱠᱷᱟᱡ ᱛᱟᱦᱮᱸ ᱪᱚ ᱩᱱᱤ ᱢᱮᱱ ᱠᱮᱫᱟ, "ᱩᱦᱩᱸ, ᱱᱩᱭ ᱛᱚ ᱡᱚᱛᱚ ᱦᱚᱲ ᱛᱮ ᱮᱥᱮᱫ ᱠᱤᱫᱤᱧᱟ, ᱜᱤᱫᱽᱨᱟᱹ ᱦᱚᱸ ᱛᱤᱧ ᱯᱮ ᱜᱚᱴᱮᱡ ᱜᱤᱫᱽᱨᱟᱹ ᱠᱚ ᱚᱨ ᱟᱠᱟᱱᱟ ᱤᱧ ᱥᱟᱶᱛᱮ᱾ ᱤᱧ ᱥᱟᱶᱛᱮ ᱠᱚ ᱚᱨ ᱠᱟᱱ ᱠᱷᱟᱱ ᱩᱱᱠᱩ ᱜᱤᱫᱽᱨᱟᱹ ᱢᱮᱛᱟᱜ ᱠᱚ ᱟᱲᱟᱜ ᱠᱟᱹᱧ ᱯᱮ, ᱟᱨ ᱱᱩᱭ ᱫᱩᱣᱟᱹᱨ ᱴᱷᱮᱡ ᱠᱷᱚᱡ ᱤᱧ ᱠᱚᱴᱮᱡ ᱠᱮᱫᱮᱭᱟ᱾ ᱠᱚᱴᱮᱡ ᱠᱮᱫᱮ ᱠᱷᱟᱡ ᱤᱧ ᱛᱤ ᱛᱤᱧ ᱠᱚᱴᱮᱡ ᱪᱷᱟᱰᱟᱣ ᱠᱮᱫᱮ, ᱚᱸᱰᱮ ᱠᱷᱚᱡ ᱵᱟᱦᱨᱮ ᱥᱮᱫ ᱤᱧ ᱫᱟᱹᱲ ᱩᱰᱩᱠ ᱮᱱᱟ, ᱵᱚᱞᱮ ᱚᱠᱚᱭ ᱦᱚᱲ ᱦᱮᱱᱟᱜ ᱠᱚ ᱠᱷᱟᱡ ᱵᱚᱞᱮᱧ ᱦᱚᱦᱚ ᱟᱠᱚᱣᱟ᱾ ᱛᱚ ᱚᱸᱰᱮ ᱢᱟ ᱦᱚᱲ ᱜᱮ ᱵᱟᱹᱧ ᱧᱮᱞ ᱧᱟᱢᱮᱫ ᱠᱚᱣᱟ, ᱛᱚ ᱩᱱ ᱨᱮᱜᱮ ᱠᱩᱞᱦᱤ ᱥᱮᱫ ᱥᱚᱲᱚᱠ ᱨᱤᱧ ᱩᱰᱩᱠ ᱮᱱᱟ᱾ ᱛᱚ ᱩᱱ ᱨᱮᱜᱮ ᱛᱟᱦᱮᱸ ᱥᱮ ᱵᱨᱮᱠ ᱥᱟᱭᱠᱮᱞ, ᱜᱟᱹᱰᱤ ᱨᱮᱱᱟᱜ ᱛᱤᱸᱜᱩ ᱠᱟᱱ ᱛᱟᱦᱮᱸᱫ ᱥᱮ ᱵᱨᱮᱠ, ᱚᱸᱰᱮ ᱜᱮ ᱡᱚᱯᱟᱜ ᱠᱟᱱ ᱛᱟᱦᱮᱸᱫ᱾ ᱚᱸᱰᱮ ᱜᱮ ᱡᱷᱟᱠᱟ ᱡᱷᱟᱹᱠᱤ ᱠᱷᱟᱱ ᱛᱟᱦᱮᱸ ᱥᱮ ᱱᱩᱭ ᱫᱚ ᱚᱠᱟ ᱥᱮᱫ ᱠᱷᱚᱡ ᱧᱮᱞ ᱠᱮᱫᱮ, ᱤᱧ ᱢᱟ ᱵᱟᱹᱧ ᱧᱮᱞ ᱧᱟᱢᱮ ᱠᱟᱱ ᱦᱚᱲ ᱜᱮ᱾ ᱛᱚ ᱩᱱ ᱨᱮᱜᱮ, ᱩᱱ ᱡᱚᱠᱷᱮᱡ ᱜᱮ ᱛᱟᱦᱮᱸ ᱥᱮ ᱱᱩᱭ ᱚᱱᱛᱮ ᱠᱷᱚᱡ ᱦᱤᱡᱩᱜ ᱠᱟᱱ ᱛᱟᱦᱮᱸᱫ᱾ ᱛᱟᱦᱮᱸ ᱥᱮ ᱚᱱᱮ ᱦᱚᱨ ᱨᱮᱠᱤᱱ ᱧᱟᱯᱟᱢ ᱱᱟ, ᱚᱱᱮ ᱱᱩᱭ ᱠᱷᱩᱫᱟᱹ ᱠᱷᱩᱫᱤ ᱠᱤᱱ ᱠᱷᱩᱫᱟᱹᱣ ᱤᱫᱤ ᱠᱮᱫᱮᱭᱟ᱾ ᱤᱧᱟᱹᱜ ᱯᱚᱨᱤᱪᱚᱭ ᱫᱚ ᱠᱟᱱᱟ ᱥᱚᱱᱤᱪᱟᱨ ᱥᱚᱨᱮᱱ, ᱟᱨ ᱜᱨᱟᱢ ᱠᱟᱞᱦᱟᱵᱟᱨ, ᱛᱷᱟᱱᱟ ᱰᱩᱢᱨᱤ, ᱡᱤᱞᱟᱹ ᱜᱤᱨᱤᱰᱤ ᱨᱮᱱ, ᱵᱚᱞᱮ ᱟᱹᱞᱤᱧ ᱫᱚ ᱱᱚᱣᱟ ᱟᱛᱳ ᱴᱚᱞᱟ ᱴᱟᱺᱰᱤ ᱨᱮ ᱠᱩᱢᱵᱟᱹ ᱠᱟᱛᱮ ᱞᱤᱧ ᱛᱟᱦᱮᱱ ᱠᱟᱱᱟ᱾ ᱟᱫᱚ ᱟᱹᱞᱤᱧ ᱫᱚ ᱱᱚᱰᱮ ᱛᱟᱦᱮᱱ ᱠᱟᱱ ᱠᱷᱟᱡ ᱞᱤᱧ ᱡᱮ ᱜᱮ ᱵᱤᱡᱽᱱᱮᱥ ᱵᱚᱞᱮ ᱪᱟᱞᱟᱜ ᱠᱟᱱ ᱛᱟᱹᱞᱤᱧᱟ, ᱡᱚ ᱜᱮ ᱪᱟᱣᱞᱮ ᱠᱚᱞᱤᱧ ᱧᱮᱞ ᱵᱟᱲᱟᱭᱮᱫᱟ, ᱱᱤᱛᱚᱜ ᱯᱮᱲᱟ ᱠᱚᱠᱚ ᱦᱤᱡᱩᱜ ᱠᱟᱱᱟ, ᱦᱟᱨ ᱞᱮᱠᱟ ᱯᱮᱲᱟ ᱠᱚ ᱦᱤᱡᱩᱜ ᱠᱟᱱᱟ, ᱛᱚ ᱚᱱᱟ ᱞᱮᱠᱟ ᱡᱚᱢ ᱠᱟᱛᱮ ᱡᱤᱨᱟᱹᱣ ᱦᱩᱭ ᱠᱟᱱ ᱛᱟᱦᱮᱸᱫ ᱯᱩᱡᱟᱹ ᱵᱟᱲᱟ ᱠᱟᱛᱮ᱾ ᱦᱮᱸ, ᱯᱩᱡᱟᱹ ᱵᱟᱲᱟ ᱠᱟᱛᱮ ᱡᱤᱨᱟᱹᱣ ᱦᱩᱭ ᱠᱟᱱ ᱛᱟᱦᱮᱸᱫ ᱠᱷᱟᱡ ᱫᱚ ᱤᱧ ᱦᱚᱸᱧ ᱜᱤᱛᱤᱡ ᱠᱟᱱ ᱛᱟᱦᱮᱸᱫ ᱟᱨ ᱯᱚᱨᱤᱵᱟᱨ ᱦᱚᱸᱭ ᱫᱩᱲᱩᱵ ᱠᱟᱱ ᱛᱟᱦᱮᱸᱫ᱾ ᱛᱚ ᱤᱧ ᱫᱚ ᱵᱷᱤᱛᱨᱤ ᱨᱤᱧ ᱜᱤᱛᱤᱡ ᱠᱟᱱ ᱛᱟᱦᱮᱸᱫ, ᱟᱫᱚ ᱟᱱᱡᱟᱱ ᱠᱚᱲᱟ ᱢᱤᱫᱴᱮᱡ ᱜᱟᱹᱰᱤ ᱞᱮ ᱠᱟᱛᱮ ᱦᱮᱡ ᱮᱱᱟ, ᱱᱚᱰᱮ ᱜᱮ ᱛᱤᱸᱜᱩᱭᱮᱱᱟᱭ᱾ ᱟᱫᱚ ᱱᱚᱣᱟ ᱨᱟᱪᱟᱨᱮ ᱛᱤᱸᱜᱩ ᱠᱟᱛᱮ ᱵᱟᱫᱽ ᱨᱮ ᱢᱮᱱᱫᱟᱭ, "ᱦᱤᱞᱤ, ᱦᱤᱞᱤ, ᱦᱤᱞᱤ, ᱦᱤᱞᱤ", ᱵᱟᱨ ᱯᱮ ᱫᱚᱢᱮ ᱦᱚᱦᱚ ᱠᱮᱫᱟ᱾ ᱛᱟᱥᱤ ᱢᱮᱛᱟᱭ, ᱚᱠᱚᱭ ᱦᱚᱦᱚ ᱠᱮᱫᱟ? ᱵᱚᱞᱮ, "ᱪᱟᱞᱟᱜ ᱢᱮᱥᱮ, ᱧᱮᱞᱮ ᱢᱮ᱾" ᱛᱟᱥᱮ ᱩᱰᱩᱠ ᱠᱟᱛᱮ ᱧᱮᱞᱮ ᱠᱟᱱᱟ, ᱟᱱᱡᱟᱱ ᱦᱚᱲ ᱠᱟᱱᱟᱭ ᱟᱨ ᱱᱚᱰᱮ ᱢᱟ ᱦᱤᱞᱤ ᱦᱤᱞᱤᱜ ᱠᱟᱱᱟᱭ᱾ ᱛᱚ ᱠᱩᱞᱤᱭᱮᱫᱮ ᱠᱟᱱᱟ ᱵᱚᱞᱮ, "ᱫᱟᱫᱟ ᱢᱮᱱᱟᱭ ᱜᱮᱭᱟ?" ᱛᱚ ᱞᱟᱥᱴ ᱨᱮᱫᱚᱭ ᱢᱮᱛᱟ ᱫᱮᱭᱟ, "ᱦᱮᱸ, ᱫᱟᱫᱟ ᱢᱮᱱᱟᱭ ᱜᱮᱭᱟ᱾" ᱛᱚ ᱚᱲᱟᱜ ᱠᱷᱚᱡ ᱤᱧ ᱦᱚᱸ ᱵᱮᱨᱮᱫ ᱩᱰᱩᱠ ᱮᱱᱟᱹᱧ᱾ ᱛᱚ ᱵᱮᱨᱮᱫ ᱩᱰᱩᱠ ᱮᱱ ᱠᱷᱟᱡ ᱵᱚᱞᱮ ᱢᱮᱛᱟᱹᱧ ᱠᱟᱱᱟ, "ᱦᱮᱸ ᱫᱟᱫᱟ, ᱵᱚᱞᱮ ᱠᱟᱞᱦᱟᱵᱟᱨᱤ ᱱᱚᱰᱮ ᱫᱩᱫᱷᱢᱟᱹᱴᱤᱭᱟ ᱟᱛᱳ ᱨᱮ ᱵᱚᱞᱮ ᱥᱚᱧᱡᱚᱭ ᱧᱩᱛᱩᱢ ᱦᱚᱲ ᱴᱷᱮᱡ ᱵᱚᱞᱮ ᱤᱧ ᱫᱚ ᱧᱟᱯᱟᱢᱚᱜ ᱤᱧ ᱦᱮᱡ ᱟᱠᱟᱱᱟ, ᱵᱚᱞᱮ ᱵᱚᱞᱚᱠ ᱮ ᱦᱤᱡᱩᱜ ᱥᱮᱱᱚᱜ ᱠᱟᱱᱟ, ᱵᱚᱞᱮ ᱤᱧ ᱫᱚ ᱩᱱᱤ ᱴᱷᱮᱱ ᱧᱟᱯᱟᱢᱚᱜ ᱞᱟᱹᱜᱤᱫ, ᱵᱚᱞᱮ ᱚᱠᱟ ᱥᱮᱫ ᱨᱮ ᱛᱟᱭ ᱚᱲᱟᱜ?" ᱟᱫᱚ ᱚᱸᱰᱮ ᱜᱮ ᱤᱧ ᱠᱩᱞᱤ ᱠᱮᱫᱮᱭᱟ, ᱵᱚᱞᱮ, "ᱚᱲᱟᱜ ᱫᱚ ᱵᱚᱞᱮ ᱵᱟᱭ ᱞᱟᱹᱭ ᱠᱟᱣᱟᱫ ᱢᱮᱭᱟ?" "ᱵᱟᱭ ᱞᱟᱹᱭ ᱠᱟᱣᱫᱤᱧᱟ, ᱵᱚᱞᱮ ᱟᱢᱮᱢ ᱵᱟᱲᱟᱭ ᱠᱷᱟᱡ ᱫᱚ ᱞᱟᱹᱭ ᱢᱮ", ᱚᱱᱠᱟᱣᱟᱹᱧ ᱠᱟᱱᱟ ᱩᱱᱤ ᱫᱤᱠᱩ ᱫᱚ᱾ ᱛᱟᱥᱮ ᱟᱫᱚ ᱚᱱᱟᱜᱤᱧ ᱢᱮᱛᱟᱣ ᱫᱮᱭᱟ, ᱵᱚᱞᱮ, ᱯᱟᱹᱨᱤᱥ ᱫᱚ ᱪᱮᱫ ᱠᱟᱱ ᱛᱟᱭᱟ? ᱵᱚᱞᱮ, ᱢᱟᱹᱨᱰᱤ, ᱢᱩᱨᱢᱩ, ᱥᱚᱨᱮᱱ, ᱠᱤᱥᱠᱩ, ᱡᱚ ᱜᱮ ᱢᱮᱱᱟᱜᱼᱟ᱾ ᱛᱟᱵ ᱛᱤᱧ ᱞᱟᱹᱭ ᱫᱟᱲᱮᱭᱟᱢᱟ ᱱᱚᱣᱟ ᱴᱚᱞᱟ, ᱦᱟᱱᱟ ᱴᱚᱞᱟ ᱨᱮᱱ ᱫᱚ᱾ ᱟᱫᱚ ᱢᱮᱱᱫᱟ, ᱵᱚᱞᱮ, ᱚᱱᱟ ᱫᱚ ᱵᱟᱹᱧ ᱵᱟᱲᱟᱭᱟ᱾ ᱚᱱᱛᱮ ᱠᱷᱟᱡ ᱫᱚ ᱛᱷᱤᱨᱚᱜ ᱠᱟᱱᱟ᱾ ᱚᱱᱠᱟ ᱵᱟᱛᱪᱤᱛ ᱵᱟᱲᱟ ᱠᱟᱛᱮ ᱛᱟᱦᱟᱸ ᱥᱮ ᱚᱠᱟ ᱠᱚᱨᱮ ᱪᱚᱝ ᱯᱷᱳᱱᱮ ᱞᱟᱜᱟᱣ ᱫᱟ, ᱩᱱᱟᱹᱜ ᱫᱚ ᱵᱟᱹᱧ ᱫᱷᱮᱭᱟᱱ ᱞᱮᱫᱮᱭᱟ᱾ ᱛᱚ ᱚᱱᱠᱟ ᱵᱟᱛ ᱵᱟᱛ ᱛᱮ ᱛᱟᱦᱟᱸ ᱥᱮ ᱜᱟᱹᱰᱤ ᱥᱴᱟᱨᱴ ᱠᱮᱫᱟ ᱟᱨ ᱦᱟᱱᱟ ᱠᱩᱰᱟᱹᱢ ᱥᱮᱫ ᱛᱮ ᱦᱟᱱᱛᱮ ᱪᱟᱞᱟᱣ ᱮᱱᱟ, ᱵᱚᱞᱮ ᱛᱮᱞᱠᱷᱟᱨᱟ ᱟᱛᱳ ᱥᱮᱫ ᱪᱟᱞᱟᱜ ᱠᱟᱱᱟ, ᱠᱩᱪ 500 ᱢᱤᱴᱟᱨ ᱪᱟᱞᱟᱣ ᱠᱟᱛᱮ ᱚᱱᱛᱮ ᱨᱮ ᱛᱤᱸᱜᱩᱭᱮᱱᱟ᱾ ᱛᱤᱸᱜᱩᱭᱮᱱ ᱠᱷᱟᱡ ᱫᱚ ᱟᱫᱚᱧ ᱢᱮᱱ ᱠᱮᱫᱟ, ᱩᱱᱤ ᱫᱚ ᱪᱟᱞᱟᱣ ᱮᱱᱟ ᱦᱟᱱᱛᱮ, ᱵᱚᱞᱮ ᱠᱩᱞᱤ ᱵᱟᱲᱟ ᱠᱤᱫᱤᱧᱟ, ᱵᱟᱭ ᱧᱟᱢ ᱞᱮᱫᱟ ᱯᱟᱛᱟ ᱴᱟᱛᱟ, ᱪᱟᱞᱟᱣ ᱮᱱᱟ᱾ ᱟᱫᱚ ᱤᱧ ᱫᱚᱧ ᱢᱮᱱ ᱠᱮᱫᱟ, ᱪᱟᱞᱟᱜ ᱟᱹᱧ, ᱢᱳᱵᱟᱭᱤᱞᱤᱧ ᱞᱟᱜᱟᱣ ᱠᱟᱜᱼᱟ ᱜᱟᱛᱮ ᱠᱚᱲᱟ ᱛᱟᱠᱚ ᱚᱲᱟᱜ ᱨᱮ, ᱵᱚᱞᱮ ᱫᱮᱱ ᱵᱚᱞᱮ ᱜᱟᱹᱰᱤ ᱨᱮ ᱥᱩᱱᱩᱢᱤᱧ ᱯᱮᱨᱮᱡ ᱛᱚᱨᱟᱭᱟ, ᱛᱚ ᱯᱚᱭᱥᱟᱧ ᱠᱚᱭ ᱠᱮᱫᱮᱭᱟ 110 ᱴᱟᱠᱟ ᱯᱚᱨᱤᱵᱟᱨ ᱤᱧ ᱨᱮᱱ᱾ ᱛᱚ ᱠᱚᱭ ᱠᱮᱫᱮ ᱠᱷᱟᱡ ᱤᱧ ᱥᱩᱱᱩᱢ ᱯᱮᱨᱮᱡ ᱞᱟᱹᱜᱤᱫ ᱜᱟᱹᱰᱤᱧ ᱥᱴᱟᱨᱴ ᱠᱮᱫᱟᱹᱧ, ᱪᱟᱞᱟᱣ ᱱᱟᱹᱧ᱾ ᱟᱨ ᱥᱮ ᱚᱱᱟ ᱦᱚᱨ ᱨᱮᱜᱮ ᱛᱤᱸᱜᱩ ᱠᱟᱱ ᱛᱟᱦᱮᱸᱫ ᱩᱱᱤ ᱟᱱᱡᱟᱱ ᱫᱤᱠᱩ ᱠᱚᱲᱟ ᱫᱚ᱾ ᱟᱨ ᱥᱮ ᱦᱟᱛ ᱮ ᱮᱢᱟᱣᱟᱫᱤᱧᱟ ᱵᱚᱞᱮ, ᱮ ᱵᱚᱭᱦᱟ, ᱵᱚᱞᱮ ᱫᱟᱫᱟ, ᱵᱚᱞᱮ ᱤᱧ ᱫᱚ ᱥᱚᱧᱡᱚᱭ ᱧᱩᱛᱩᱢ ᱦᱚᱲ ᱴᱷᱮᱱ ᱵᱚᱞᱮᱧ ᱧᱟᱯᱟᱢ ᱞᱟᱹᱜᱤᱫ, ᱵᱚᱞᱮ ᱤᱧ ᱫᱚ ᱵᱚᱞᱮ ᱵᱟᱰᱟᱭ ᱠᱷᱟᱡ ᱫᱚ ᱞᱟᱹᱭᱟᱹᱧ ᱢᱮ᱾ ᱟᱫᱚᱧ ᱢᱮᱛᱟ ᱫᱮᱭᱟ, ᱤᱧ ᱫᱚ ᱵᱟᱹᱧ ᱵᱟᱰᱟᱭᱟ, ᱯᱟᱹᱨᱤᱥ ᱮᱢ ᱞᱟᱹᱭ ᱞᱮᱠᱷᱟᱡ ᱫᱚ ᱵᱚᱞᱮ ᱵᱟᱥᱮ ᱨᱮ ᱵᱟᱥᱮ ᱤᱧ ᱯᱟᱛᱟ ᱞᱮᱠᱷᱟᱡ ᱫᱚ ᱵᱚᱞᱮᱧ ᱞᱟᱹᱭ ᱫᱟᱲᱮᱭᱟᱢ ᱠᱮᱭᱟ᱾ ᱛᱚ ᱯᱟᱹᱨᱤᱥ ᱫᱚ ᱵᱟᱭ ᱞᱟᱹᱭ ᱟᱹᱫᱤᱧᱟ᱾ ᱟᱨ ᱞᱟᱥᱴ ᱨᱮ ᱢᱮᱛᱟ ᱫᱤᱧᱟ ᱵᱚᱞᱮ 30-40 ᱦᱟᱡᱟᱨ ᱨᱮᱱᱟᱜ ᱢᱟᱢᱞᱟ ᱠᱟᱱᱟ, ᱵᱚᱞᱮ ᱠᱷᱟᱹᱨ ᱟᱹᱭᱠᱟᱹᱣᱟ ᱵᱚᱞᱮ ᱧᱟᱢᱮ ᱠᱷᱟᱡ ᱤᱧ ᱯᱚᱭᱥᱟ ᱫᱚᱧ ᱠᱚᱭᱮ ᱜᱮᱭᱟ᱾ ᱤᱱᱟᱹᱜ ᱞᱟᱹᱭ ᱵᱟᱲᱟ ᱠᱟᱛᱮ ᱵᱟᱫᱽ ᱨᱮ ᱤᱧ ᱫᱩᱧ ᱢᱮᱱᱫᱟ ᱤᱧ ᱥᱟᱶᱛᱮ ᱥᱚᱸᱜᱮ ᱛᱮ ᱪᱟᱞᱟᱜ ᱠᱟᱱᱟ, ᱛᱚ ᱤᱧ ᱫᱚ ᱥᱴᱟᱨᱴ ᱠᱤᱫᱟᱹᱧ ᱪᱟᱞᱟᱜ ᱛᱮᱜᱮᱧ ᱛᱟᱦᱮᱸᱭᱮᱱᱟ᱾ ᱤᱧ ᱢᱮᱱᱫᱟ ᱤᱧ ᱛᱟᱭᱱᱚᱢ ᱛᱮ ᱪᱟᱞᱟᱜ ᱠᱟᱱᱟ, ᱛᱚ ᱤᱧ ᱫᱩᱧ ᱪᱟᱞᱟᱣ ᱮᱱᱟ ᱠᱩᱪ ᱡᱳᱨᱮ ᱫᱤᱠᱩ ᱟᱛᱳ ᱨᱮ ᱥᱩᱱᱩᱢ ᱯᱮᱨᱮᱡ, ᱪᱷᱟᱛᱟ ᱫᱟᱨᱮ ᱧᱩᱛᱩᱢ ᱚᱸᱰᱮ ᱠᱤᱨᱟᱱᱤ ᱫᱚᱠᱟᱱ ᱢᱮᱱᱟᱜᱼᱟ, ᱪᱟᱣᱞᱮ ᱫᱚᱠᱟᱱ, ᱚᱸᱰᱮ ᱜᱮ ᱥᱩᱱᱩᱢ ᱠᱚᱠᱚ ᱫᱚᱦᱚᱭᱮᱫᱟ᱾ 1 ᱞᱤᱴᱟᱨ ᱥᱩᱱᱩᱢᱤᱧ ᱯᱮᱨᱮᱡ ᱠᱮᱫᱟ ᱟᱨᱤᱧ ᱞᱟᱹᱭ ᱦᱚᱴᱚ ᱠᱟᱫᱮᱭᱟ ᱵᱚᱞᱮ ᱪᱟᱞᱟᱜ ᱠᱟᱹᱱᱟᱹᱧ, ᱢᱳᱵᱟᱭᱤᱞ ᱪᱟᱨᱡᱽ ᱤᱧ ᱪᱟᱞᱟᱜᱼᱟ, ᱚᱸᱰᱮᱧ ᱫᱚᱦᱚ ᱦᱚᱴᱚ ᱠᱟᱜᱼᱟ ᱵᱚᱞᱮ ᱜᱟᱛᱮ ᱠᱚᱲᱟ ᱴᱷᱮᱱ, ᱟᱨ ᱚᱱᱛᱮ ᱠᱷᱚᱱ ᱦᱤᱡᱩᱜ ᱟᱹᱧ ᱦᱟᱸᱜ ᱵᱚᱞᱮ᱾ ᱛᱟᱦᱚᱸ ᱥᱮ ᱥᱩᱱᱩᱢ ᱯᱮᱨᱮᱡ ᱠᱟᱛᱮ ᱚᱱᱠᱟᱛᱤᱧ ᱪᱟᱞᱟᱜ ᱠᱟᱱᱟ᱾ ᱟᱫᱚ ᱩᱱᱤ ᱫᱤᱠᱩ ᱠᱚᱲᱟ ᱫᱚ ᱟᱨᱦᱚᱸ ᱟᱹᱪᱩᱨ ᱦᱮᱡ ᱠᱟᱛᱮ ᱨᱟᱪᱟᱨᱮ ᱜᱟᱹᱰᱤ ᱛᱤᱸᱜᱩ ᱠᱟᱫᱟ, ᱡᱷᱟᱞᱟᱠ ᱡᱷᱩᱞᱩᱠ ᱦᱟᱸᱰᱮ ᱪᱟᱞᱟᱜ ᱠᱟᱱᱟ, ᱚᱱᱟ ᱡᱷᱟᱴᱟ ᱥᱮᱫ, ᱢᱟᱞᱦᱟᱱ ᱡᱷᱟᱴᱟ ᱥᱮᱫ ᱟᱨᱦᱚᱸ ᱱᱚᱛᱮ ᱟᱹᱪᱩᱨᱚᱜ ᱠᱟᱱᱟ, ᱟᱨ ᱱᱩᱭ ᱫᱚ ᱢᱟᱞᱦᱟᱱ ᱡᱷᱟᱴᱟ ᱴᱷᱮᱡ ᱜᱮ ᱫᱩᱲᱩᱵ ᱠᱟᱱᱟᱭ᱾ ᱟᱫᱚ ᱤᱧ ᱫᱚ ᱵᱷᱟᱭ, ᱦᱮᱸ ᱵᱷᱟᱭ, ᱟᱹᱞᱤᱧ ᱫᱚ ᱚᱡᱷᱟ ᱥᱚᱠᱷᱟᱜ ᱠᱟᱱᱟᱞᱤᱧ, ᱯᱟᱥᱮ ᱱᱟᱣᱟ ᱯᱮᱲᱟ ᱠᱚ ᱦᱮᱡ ᱟᱠᱟᱱ ᱠᱷᱟᱡ ᱫᱚ ᱧᱮᱞ ᱞᱟᱹᱜᱤᱫ ᱵᱚᱞᱮ ᱢᱳᱵᱟᱭᱤᱞ ᱤᱧ ᱤᱫᱤ ᱦᱚᱴᱚ ᱠᱟᱜᱼᱟ ᱟᱨᱤᱧ ᱨᱩᱣᱟᱹᱲ ᱦᱤᱡᱩᱜᱼᱟ᱾ ᱛᱚ ᱚᱱᱠᱟ ᱥᱚᱪᱟᱣ ᱵᱟᱲᱟ ᱠᱟᱛᱮ ᱤᱧ ᱢᱮᱱ ᱠᱮᱫᱟ, ᱵᱟᱝ ᱵᱚᱞᱮ ᱯᱮᱲᱟ ᱠᱚ ᱦᱮᱡ ᱟᱠᱟᱱᱟ ᱢᱮᱱᱠᱷᱟᱱ ᱵᱟᱭ ᱵᱩᱡᱷᱟᱹᱣ ᱫᱟᱲᱮᱭᱟᱠᱚᱣᱟ, ᱤᱧ ᱛᱤᱧ ᱪᱟᱞᱟᱜᱼᱟ ᱡᱚᱞᱫᱤ ᱟᱨ ᱵᱚᱞᱮ ᱢᱳᱵᱟᱭᱤᱞ ᱤᱧ ᱫᱚᱦᱚ ᱦᱚᱴᱚ ᱠᱟᱜᱼᱟ ᱟᱨᱤᱧ ᱨᱩᱣᱟᱹᱲ ᱦᱤᱡᱩᱜᱼᱟ ᱟᱨ ᱵᱚᱞᱮᱧ ᱜᱟᱞᱢᱟᱨᱟᱜᱼᱟ᱾ ᱛᱟᱦᱚᱸ ᱥᱮ ᱦᱟᱱᱛᱮ ᱠᱷᱚᱡ ᱫᱚ ᱦᱤᱡᱩᱜ ᱦᱤᱡᱩᱜ ᱛᱮ, ᱦᱤᱡᱩᱜ ᱦᱤᱡᱩᱜ ᱛᱮ ᱛᱟᱵ ᱛᱟᱠ ᱫᱚ ᱵᱚᱞᱮ ᱤᱧ ᱨᱮᱱ ᱯᱚᱨᱤᱵᱟᱨ ᱴᱟᱜ ᱫᱚ ᱱᱚᱣᱟ ᱨᱟᱪᱟ ᱨᱮᱜᱮ ᱚᱱᱮ ᱚᱱᱛᱮ ᱨᱮ ᱵᱚᱞᱮ ᱦᱟᱱᱛᱮ ᱪᱟᱞᱟᱜ ᱠᱟᱱᱟ ᱩᱱᱤ ᱫᱚ, ᱟᱨ ᱩᱱᱤ ᱫᱤᱠᱩ ᱫᱚ ᱱᱚᱛᱮ ᱚᱨ ᱱᱚᱛᱮ ᱫᱮ ᱠᱟᱱᱟ ᱚᱲᱟᱜ ᱥᱮᱫ, ᱱᱚᱣᱟ ᱰᱷᱟᱵᱟ ᱥᱮᱫ ᱚᱨ ᱟᱫᱮᱨ ᱫᱮ ᱠᱟᱱᱟ᱾ ᱛᱚ ᱤᱧ ᱫᱚ ᱦᱟᱱᱮ ᱦᱟᱱᱛᱮ ᱨᱮ ᱢᱤᱫᱴᱮᱡ ᱡᱷᱩᱯᱲᱤ ᱢᱮᱱᱟᱜᱼᱟ, ᱚᱱᱟ ᱡᱷᱩᱯᱲᱤ ᱥᱮᱫ ᱠᱷᱚᱡ ᱫᱚ ᱵᱚᱞᱮ ᱧᱮᱞ ᱛᱤᱭᱳᱜ ᱠᱮᱫ ᱠᱤᱱᱟ ᱚᱨᱚᱜ ᱫᱚ᱾ ᱩᱱᱤ ᱜᱤᱫᱽᱨᱟᱹ ᱦᱚᱵᱚᱨ ᱠᱟᱛᱮ ᱚᱨ ᱤᱫᱤᱭᱮ ᱠᱟᱱᱟ, ᱦᱟᱱᱛᱮ ᱚᱨ ᱪᱟᱞᱟᱜ ᱠᱟᱱᱟ, ᱜᱤᱫᱽᱨᱟᱹ ᱠᱚ ᱤᱫᱤᱭᱮᱫ ᱠᱚᱣᱟ ᱟᱨ ᱩᱱᱤ ᱫᱚ ᱚᱨ ᱟᱫᱮᱨ ᱫᱮ ᱠᱟᱱᱟ ᱱᱚᱛᱮ᱾ ᱛᱚ ᱤᱧ ᱫᱚ ᱡᱚᱞᱫᱤ ᱯᱚᱞᱫᱤ ᱜᱟᱹᱰᱤ ᱫᱚ ᱛᱷᱚᱲᱟ ᱯᱤᱠᱟᱯ ᱧᱚᱜ ᱨᱤᱧ ᱟᱹᱜᱩ ᱠᱮᱫᱟ᱾ ᱛᱚ ᱤᱧ ᱜᱮ ᱧᱮᱞ ᱠᱮᱫᱤᱧᱟ ᱚᱱᱛᱮ ᱜᱟᱹᱰᱤ ᱧᱮᱞ ᱡᱷᱟᱞᱟᱠ ᱮ ᱧᱮᱞ ᱠᱮᱫᱟ, ᱛᱚ ᱩᱱᱤ ᱫᱤᱠᱩ ᱫᱚ ᱜᱟᱹᱰᱤ ᱥᱴᱟᱨᱴ ᱠᱮᱫᱟ ᱟᱨ ᱤᱧ ᱥᱤᱫᱷᱟᱹ ᱛᱮᱜᱮ ᱦᱤᱡᱩᱜ ᱠᱟᱱᱟ ᱦᱟᱸᱜ᱾ ᱦᱮᱡ ᱥᱩᱨ ᱠᱟᱛᱮ ᱵᱟᱫ ᱛᱷᱚᱲᱟ ᱦᱟᱛᱤᱧ ᱮᱢᱟᱫᱮᱭᱟ, ᱦᱟᱯᱮ ᱛᱤᱸᱜᱩᱱ ᱢᱮ, ᱵᱚᱞᱮ ᱪᱮᱫ ᱵᱟᱛ ᱠᱟᱱᱟ, ᱵᱚᱞᱮ ᱡᱟᱦᱟᱱᱟᱜ ᱫᱩᱠ ᱢᱮᱱᱟᱜ ᱠᱷᱟᱡ ᱫᱚ ᱞᱟᱹᱭ ᱢᱮ, ᱫᱩᱠ ᱥᱚᱢᱚᱥᱭᱟ ᱥᱟᱵᱫᱷᱟᱱ ᱞᱟᱹᱜᱤᱫ ᱞᱤᱧ ᱫᱩᱲᱩᱵ ᱠᱟᱱᱟ᱾ ᱪᱮᱫ ᱫᱩᱠ ᱦᱩᱭᱩᱜ ᱞᱟᱹᱜᱤᱫ ᱛᱤᱸᱜᱩᱱᱟᱭ ᱞᱟᱹᱭ ᱫᱮ ᱠᱟᱛᱮ ᱯᱟᱨ ᱤᱧ ᱠᱷᱚᱡ ᱮᱠᱫᱚᱢ ᱫᱟᱹᱲᱛᱟ ᱠᱟᱹᱵᱷᱤ ᱦᱟᱱᱟ ᱨᱳᱰ ᱛᱮ ᱪᱟᱞᱟᱣ ᱜᱚᱞᱟᱜ ᱠᱟᱱᱟ, ᱠᱟᱹᱵᱷᱤ ᱱᱟᱣᱟ ᱨᱳᱰ ᱛᱮ᱾ ᱡᱟᱵ ᱱᱟᱛᱮ ᱪᱟᱞᱟᱜ ᱠᱟᱱᱟ, ᱦᱟᱱᱛᱮ ᱥᱮᱫ ᱠᱟᱱᱟ, ᱦᱟᱱᱛᱮ ᱪᱟᱞᱟᱜ ᱠᱟᱱᱟ, ᱱᱟᱛᱮ ᱥᱮᱫ ᱛᱮ᱾ ᱱᱚᱝᱠᱟ ᱠᱟᱨᱛᱮ ᱠᱟᱨᱛᱮ ᱚᱱᱟ ᱞᱩᱥᱤᱭᱳ ᱠᱩᱞᱦᱤ ᱥᱮᱫ ᱛᱮ, ᱞᱩᱥᱤᱭᱳ ᱫᱚᱵᱟᱨ ᱥᱮᱫ ᱛᱮ ᱮᱠᱫᱚᱢ ᱰᱷᱤᱵᱽᱨᱟᱹ ᱦᱚᱨᱮ ᱥᱟᱵ ᱠᱮᱫᱟ, ᱮᱠᱫᱚᱢ ᱠᱷᱩᱫᱟᱹ ᱠᱷᱩᱫᱤ, ᱠᱷᱩᱫᱟᱹ ᱠᱷᱩᱫᱤ, 40-50 ᱥᱯᱤᱰ ᱨᱮ ᱮᱠᱫᱚᱢ ᱨᱟᱜᱽᱫᱟ ᱨᱟᱜᱽᱫᱤ ᱴᱟᱨᱱᱤᱝ ᱨᱮᱦᱚᱸ ᱮᱠᱫᱚᱢ ᱡᱮ ᱫᱟᱹᱲ ᱫᱟᱹᱲ ᱠᱮᱫᱟ, ᱮᱠᱫᱚᱢ ᱰᱷᱤᱵᱽᱨᱟᱹ ᱫᱟᱬᱟᱱ ᱫᱚᱭ ᱠᱷᱩᱫᱟᱹᱣ ᱨᱟᱠᱟᱵ ᱠᱮᱫᱟ, ᱮᱠᱫᱚᱢ ᱟᱫᱚ ᱠᱷᱩᱫᱟᱹᱣ ᱠᱚᱥᱢᱟᱜ ᱠᱮᱫᱮᱭᱟ, ᱟᱫᱚ ᱚᱸᱰᱮ ᱫᱚ ᱵᱚᱞᱮ ᱥᱚᱰᱚᱜ ᱨᱮ ᱧᱩᱨ ᱮᱱ ᱜᱮᱭᱟ᱾ ᱩᱱ ᱨᱮᱜᱮ ᱞᱟᱜᱟ ᱥᱟᱵ ᱠᱮᱫᱮᱭᱟ ᱩᱱᱤ ᱫᱚ᱾ ᱟᱨ ᱜᱷᱟᱱᱮ ᱜᱷᱟᱱᱮ ᱠᱩᱞᱤᱭᱮᱫᱮ ᱠᱟᱱᱟ ᱵᱚᱞᱮ, ᱟᱢ ᱫᱚ ᱵᱚᱞᱮ ᱪᱮᱫ ᱠᱷᱟᱹᱛᱤᱨ ᱛᱮᱢ ᱦᱮᱡ ᱞᱮᱱᱟ? ᱟᱨ ᱪᱮᱫ ᱞᱟᱹᱜᱤᱫ ᱤᱧ ᱵᱚᱛᱚᱨ ᱛᱮᱢ ᱫᱟᱹᱲ ᱠᱟᱱᱟ ᱵᱚᱞᱮ? ᱤᱧ ᱢᱟ ᱪᱮᱫ ᱦᱚᱸ ᱵᱟᱹᱧ ᱢᱮᱛᱟᱣ ᱠᱟᱜ ᱢᱮ ᱵᱚᱞᱮ, ᱪᱮᱫᱟᱜ ᱮᱢ ᱫᱟᱹᱲ ᱠᱟᱱᱟ? ᱡᱟᱵ ᱚᱸᱰᱮ ᱦᱟᱹᱛᱷᱩᱣᱟᱹ ᱦᱟᱹᱛᱷᱩᱭ ᱠᱟᱛᱮ ᱵᱟᱫᱽ ᱨᱮ ᱦᱟᱹᱛᱷᱩᱣᱟᱹ ᱦᱟᱹᱛᱷᱩᱭ ᱯᱟᱴᱠᱟ ᱯᱟᱴᱠᱤ ᱦᱩᱭᱮᱱ ᱛᱟᱹᱞᱤᱧᱟ᱾ ᱛᱚ ᱞᱟᱥᱴ ᱨᱮᱫᱚ ᱮᱠᱫᱚᱢ ᱤᱧ ᱦᱚᱸᱧ ᱛᱷᱟᱠᱟᱣ ᱮᱱᱟᱹᱧ ᱟᱨ ᱟᱡ ᱦᱚᱸᱭ ᱛᱷᱟᱠᱟᱣ ᱫᱚᱭ ᱛᱷᱟᱠᱟᱣ ᱮᱱᱟ᱾ ᱟᱫᱚ ᱡᱮᱜᱮ ᱚᱸᱰᱮ ᱪᱩᱯᱩᱫ ᱠᱚᱫᱚᱧ ᱡᱚᱠᱷᱟ ᱵᱟᱲᱟᱭᱮᱱᱟ ᱵᱟᱱᱟ ᱦᱚᱲ ᱫᱚ᱾ ᱤᱥᱠᱮ ᱵᱟᱫ ᱦᱮᱸ, ᱫᱟᱞ ᱵᱟᱲᱟ ᱦᱩᱭᱮᱱ ᱠᱷᱟᱱ ᱫᱚ ᱤᱥᱠᱮ ᱵᱟᱫ ᱫᱚ ᱴᱷᱮᱞᱟ ᱴᱷᱮᱞᱤ, ᱴᱷᱮᱞᱟ ᱴᱷᱮᱞᱤ ᱯᱟᱹᱲᱛᱤ ᱠᱷᱮᱛ ᱨᱮ ᱤᱫᱤ ᱠᱤᱫᱤᱧᱟ᱾ ᱵᱟᱹᱧ ᱫᱷᱮᱭᱟᱱᱮᱫ ᱠᱟᱱ, ᱛᱟᱭᱱᱚᱢ ᱥᱮᱫ ᱢᱟ ᱫᱷᱤᱨᱤ ᱢᱮᱱᱟᱜ ᱢᱮᱱᱛᱮ ᱴᱷᱮᱞᱟ ᱩᱞᱴᱟᱹᱣ ᱠᱤᱫᱤᱧ ᱠᱷᱟᱡ ᱵᱨᱮᱠ ᱢᱟ ᱢᱤᱫ ᱛᱤ ᱛᱮᱢᱟ ᱫᱷᱤᱨᱤ ᱠᱩᱴᱩᱢ ᱠᱮᱫ, ᱞᱟᱹᱴᱩ ᱧᱚᱜ ᱫᱷᱤᱨᱤ᱾ ᱢᱮᱱᱫᱟ, "ᱵᱷᱮᱞᱮ ᱠᱟᱢ", ᱵᱚᱞᱮ ᱜᱚᱡ ᱠᱤᱫᱤᱧᱟ ᱦᱚᱲ ᱫᱚ᱾ ᱱᱤᱛᱚᱜ ᱫᱚᱧ ᱟᱲᱟᱜ ᱠᱟᱫᱟ, ᱟᱲᱟᱜ ᱠᱟᱫᱮᱭᱟᱹᱧ ᱟᱨ ᱤᱯᱤᱞ ᱠᱟᱜ ᱫᱷᱤᱨᱤ ᱫᱚ ᱟᱨᱮ ᱢᱤᱛᱟᱹᱧ ᱠᱟᱱᱟ, "ᱥᱟᱞᱟ ᱢᱟᱨᱤᱭᱮ ᱫᱮᱸᱜᱮ ᱛᱩᱢᱠᱳ᱾" ᱛᱟᱥᱤᱧ ᱟᱲᱟᱜ ᱠᱟᱫᱮᱭᱟ ᱟᱨ ᱢᱤᱛᱟᱹᱧ ᱠᱟᱱᱟ, "ᱵᱷᱟᱜᱽᱛᱟ ᱦᱮ ᱠᱤ ᱱᱟᱦᱤ?" ᱤᱧ ᱢᱮᱱᱫᱟ, "ᱟᱪᱪᱷᱟ ᱡᱟᱭᱮ, ᱠᱤᱥ ᱞᱤᱭᱮ ᱟᱭᱟ ᱛᱷᱟ ᱣᱳ ᱵᱷᱤ ᱱᱟᱦᱤ ᱵᱟᱛᱟᱭᱟ, ᱡᱟᱭᱮ ᱟᱯ ᱫᱚᱵᱟᱨᱟ ᱤᱫᱷᱟᱨ ᱢᱟᱛ ᱟᱭᱮᱜᱟ᱾" ᱚᱱᱠᱟ ᱠᱟᱨᱛᱮ ᱠᱟᱨᱛᱮ ᱢᱟ ᱠᱷᱩᱫᱟᱹᱣ ᱫᱤᱧ ᱠᱟᱱᱟ ᱤᱧ ᱜᱮ᱾ ᱤᱥᱠᱮ ᱵᱟᱫ ᱠᱷᱩᱫᱟᱹᱣ ᱠᱤᱫᱤᱧᱟ, ᱤᱥᱤᱱ ᱫᱟᱹᱲ ᱟᱹᱪᱩᱨ ᱠᱟᱛᱮ ᱫᱟᱹᱲ ᱨᱟᱠᱟᱵ ᱮᱱᱟ᱾ ᱯᱚᱱᱭᱟ ᱜᱚᱜᱚ ᱦᱚᱲᱤᱧ ᱧᱟᱢ ᱠᱮᱫ ᱠᱚᱣᱟ, ᱩᱱᱠᱩᱧ ᱢᱮᱛᱟ ᱠᱚᱣᱟ ᱵᱚᱞᱮ, ᱢᱤᱫᱴᱮᱡ ᱠᱩᱢᱵᱽᱲᱩ ᱵᱚᱞᱮ ᱪᱮᱫ ᱢᱚᱱᱮ ᱢᱮᱱ ᱠᱟᱛᱮ ᱦᱮᱡ ᱞᱮᱱᱟ, ᱵᱚᱞᱮᱧ ᱮᱥᱮᱫ ᱟᱠᱟᱫᱮᱭᱟ, ᱡᱚᱞᱫᱤ ᱦᱤᱡᱩᱜ ᱯᱮ, ᱵᱚᱞᱮ ᱫᱟᱞ ᱟᱫᱢᱟᱹᱨᱣᱟᱹᱣ ᱠᱟᱫᱮ ᱜᱮ, ᱵᱚᱞᱮ ᱡᱚᱞᱫᱤ ᱥᱮ ᱡᱚᱞᱫᱤ ᱜᱚᱲᱚᱣᱟᱹᱧ ᱯᱮ, ᱵᱚᱞᱮ ᱜᱟᱹᱰᱤ ᱠᱚ ᱵᱚᱞᱮ ᱱᱚᱰᱮ ᱮᱠᱫᱚᱢ ᱤᱭᱟᱹ ᱟᱠᱟᱫ ᱛᱟᱭᱟ᱾ ᱛᱚ ᱜᱟᱹᱰᱤ ᱠᱚ ᱥᱚᱰᱚᱜ ᱠᱷᱚᱱ ᱨᱟᱠᱟᱵ ᱠᱟᱛᱮ ᱛᱤᱸᱜᱩ ᱠᱟᱛᱮ ᱫᱟᱹᱲ ᱞᱟᱹᱜᱤᱫ ᱵᱟᱝ ᱥᱴᱟᱨᱴ ᱞᱮᱱᱛᱮ ᱩᱱᱨᱮ ᱦᱮᱡ ᱡᱟᱨᱣᱟᱭᱮᱱᱟ ᱠᱚ ᱚᱱᱟ ᱠᱚᱥᱮ ᱰᱷᱤᱵᱽᱨᱟᱹ ᱟᱛᱳ ᱨᱮ ᱛᱩᱨᱤ ᱠᱚ ᱢᱮᱱᱟᱜ ᱠᱚᱣᱟ᱾ ᱛᱚ ᱜᱩᱦᱨᱟᱹ ᱜᱩᱦᱨᱤ ᱦᱩᱭᱱᱟ, ᱩᱱᱤ ᱛᱩᱨᱤ ᱵᱟᱵᱟ ᱦᱚᱲ ᱢᱤᱫᱴᱮᱡ ᱤᱧ ᱥᱟᱢᱟᱝ ᱨᱮᱜᱮ ᱢᱮᱱᱟᱭ ᱜᱮᱭᱟ ᱱᱩᱭ ᱤᱫᱷᱟᱨᱟ ᱦᱤᱱᱮ᱾ ᱛᱚ ᱱᱩᱭ ᱜᱮ ᱵᱮᱪᱟᱨᱟ ᱦᱮᱞᱯ ᱟᱹᱫᱤᱧᱟ ᱟᱨ ᱠᱷᱩᱫᱟᱹᱣ ᱠᱮᱫᱮᱭᱟ ᱱᱩᱭ᱾ ᱱᱩᱭᱮ ᱠᱷᱩᱫᱟᱹᱣ ᱠᱮᱫᱮᱭᱟ, ᱠᱷᱩᱫᱟᱹᱣ ᱠᱷᱩᱫᱟᱹᱣ ᱛᱮ ᱚᱠᱟ ᱨᱮᱪᱚᱭ ᱠᱷᱩᱫᱟᱹᱣ ᱠᱮᱫᱮᱭᱟ, ᱱᱩᱭ ᱦᱚᱸᱭ ᱧᱩᱨ ᱮᱱᱟ᱾ ᱟᱨ ᱠᱷᱩᱫᱟᱹᱣ ᱠᱮᱫᱮ ᱤᱧ ᱛᱷᱟᱠᱟᱣ ᱮᱱᱟᱹᱧ, ᱞᱟᱥᱴ ᱨᱮ ᱪᱮᱫ ᱦᱚᱸ ᱵᱟᱹᱧ ᱞᱟᱹᱭ ᱫᱟᱲᱮᱭᱟᱜ ᱛᱟᱭᱟ, ᱵᱚᱞᱮ ᱱᱩᱭ ᱵᱚᱞᱮ ᱦᱚᱧᱦᱟᱨᱤᱧ ᱦᱚᱲ ᱠᱟᱱᱟ ᱵᱚᱞᱮ᱾ ᱱᱩᱭ ᱜᱮ ᱛᱤᱱᱟᱹᱜ ᱠᱷᱩᱫᱟᱹᱣ ᱠᱮᱫᱮᱭᱟ, ᱤᱥᱠᱮ ᱵᱟᱫ ᱟᱫᱚ ᱱᱩᱭ ᱠᱷᱩᱫᱟᱹᱣ ᱠᱟᱛᱮ ᱵᱟᱫ ᱨᱮ ᱦᱚᱨ ᱨᱮᱫᱚ ᱠᱷᱩᱫᱟᱹᱣ ᱟᱫ ᱠᱟᱫᱮᱭᱟ, ᱵᱟᱹᱠᱤ ᱦᱟᱱᱛᱮ ᱯᱷᱳᱱ ᱠᱟᱛᱮ ᱜᱟᱞᱢᱟᱨᱟᱣ ᱦᱩᱭᱱᱟ, ᱛᱟᱵ ᱦᱚᱨ ᱨᱮᱠᱚ ᱩᱱᱤ ᱠᱚ ᱮᱥᱮᱫ ᱠᱮᱫᱮᱭᱟ ᱠᱚ᱾ ᱦᱮᱸ, ᱮᱥᱮᱫ ᱠᱟᱛᱮ ᱵᱟᱫ ᱨᱮ ᱛᱚ ᱠᱷᱩᱫᱟᱹᱣ ᱛᱤᱭᱟᱹᱜ ᱠᱟᱛᱮ ᱵᱟᱫᱽ ᱨᱮ ᱩᱱᱤ ᱫᱚ ᱟᱨᱦᱚᱸ ᱩᱱᱤ ᱞᱟᱹᱜᱤᱫ ᱫᱚ ᱵᱚᱞᱮ ᱫᱟᱨᱟᱢᱮ ᱞᱟᱹᱜᱤᱫ ᱫᱚ ᱢᱤᱫᱴᱮᱡ ᱮᱠᱳ ᱜᱟᱹᱰᱤ ᱠᱚ ᱫᱟᱨᱟᱢ ᱠᱮᱫᱮᱭᱟ, ᱮᱠᱳ ᱜᱟᱹᱰᱤ ᱛᱮ᱾ ᱡᱮᱥᱮ ᱱᱚᱰᱮ ᱠᱷᱟ ᱠᱷᱚ ᱠᱟᱛᱮ ᱵᱟᱫᱽ ᱨᱮᱠᱚ ᱯᱷᱳᱱ ᱠᱟᱛᱮ ᱠᱚ ᱞᱟᱹᱭ ᱠᱮᱫᱟ, ᱢᱮᱱ ᱵᱚᱞᱮ ᱠᱩᱢᱵᱽᱲᱩ ᱞᱮ ᱥᱟᱵ ᱠᱮᱫᱮᱭᱟ᱾ ᱟᱫᱚ ᱢᱮᱱᱫᱟ, "ᱪᱤᱠᱟ ᱠᱟᱛᱮ ᱯᱮ ᱥᱟᱵ ᱠᱮᱫᱮᱭᱟ?" ᱟᱫᱚ ᱮᱠᱳ ᱜᱟᱹᱰᱤ ᱨᱮ ᱵᱚᱞᱮ ᱩᱱᱤ ᱠᱚ ᱫᱟᱨᱟᱢ ᱠᱮᱫᱮᱭᱟ ᱟᱨ ᱠᱚ ᱟᱹᱛᱠᱤᱨ ᱠᱮᱫᱮᱭᱟ ᱵᱚᱞᱮ᱾ ᱵᱚᱞᱮ ᱚᱱᱟ ᱮᱠᱳ ᱜᱟᱹᱰᱤ ᱵᱚᱞᱮ ᱠᱚ ᱥᱟᱵ ᱠᱮᱫᱟ ᱠᱚ ᱵᱚᱞᱮ ᱛᱮᱞᱠᱷᱟᱨᱟ ᱟᱛᱳ ᱨᱮ᱾ ᱛᱚ ᱚᱱᱠᱟ ᱞᱟᱹᱭ ᱵᱟᱲᱟ ᱠᱟᱛᱮ ᱵᱟᱫᱽ ᱨᱮ ᱛᱟᱦᱮᱸ ᱥᱮ ᱟᱞᱮ ᱦᱚᱸ ᱛᱟᱭᱱᱚᱢ ᱛᱟᱭᱱᱚᱢ ᱛᱮ ᱪᱟᱞᱟᱣ ᱱᱟᱞᱮ, ᱟᱨ ᱚᱱᱟ ᱜᱟᱹᱰᱤ ᱦᱚᱸ ᱵᱚᱞᱮ ᱡᱟᱹᱵᱤᱫ ᱠᱟᱛᱮ ᱞᱮ ᱪᱟᱞᱟᱣ ᱮᱱᱟ᱾ ᱛᱟᱦᱮᱸ ᱥᱮ ᱚᱱᱮ ᱠᱚ ᱛᱮᱞᱠᱷᱟᱨᱟ ᱨᱮ ᱪᱟᱞᱟᱣᱮᱱ ᱠᱷᱟᱡ ᱟᱫᱚ ᱚᱸᱰᱮ ᱥᱟᱪᱟ ᱜᱮ ᱮᱠᱳ ᱜᱟᱹᱰᱤ ᱠᱚ ᱛᱤᱸᱜᱩ ᱠᱟᱫᱟ᱾ ᱟᱨ ᱯᱨᱚᱛᱤᱱᱤᱫᱷᱤ ᱠᱚ ᱵᱚᱞᱮ ᱠᱚ ᱚᱸᱰᱮ ᱠᱚ ᱛᱟᱦᱮᱸ ᱞᱮᱱᱟ, ᱞᱮᱠᱢᱟᱱ ᱦᱚᱲ, ᱱᱮᱛᱟᱜ ᱞᱮᱠᱟᱱ ᱦᱚᱲ᱾ ᱟᱫᱚ ᱩᱱᱠᱩ ᱠᱚᱣᱟᱜ ᱧᱩᱛᱩᱢ ᱦᱚᱸᱧ ᱞᱟᱹᱭ ᱟᱯᱮ ᱠᱟᱱᱟ᱾ ᱢᱤᱫᱴᱮᱡ ᱯᱚᱝᱠᱚᱡᱽ ᱢᱟᱦᱟᱛᱚᱭ ᱛᱟᱦᱮᱸ ᱞᱮᱱᱟ, ᱢᱤᱫᱴᱮᱡ ᱯᱚᱝᱠᱚᱡᱽ ᱢᱟᱦᱟᱛᱚᱭ ᱛᱟᱦᱮᱸ ᱞᱮᱱᱟ, ᱢᱤᱫᱴᱮᱡ ᱫᱤᱯᱚᱠ ᱥᱤᱱᱦᱟ ᱛᱟᱦᱮᱸ ᱞᱮᱱᱟ, ᱢᱤᱫᱴᱮᱡ ᱮᱛᱣᱟᱨᱤ ᱢᱟᱦᱟᱛᱚ ᱛᱟᱦᱮᱸ ᱞᱮᱱᱟ, ᱟᱨ ᱢᱤᱫᱴᱮᱡ ᱱᱩᱭ ᱡᱚᱞᱦᱟᱭ ᱛᱟᱦᱮᱸ ᱞᱮᱱᱟ, ᱩᱱᱤᱭᱟᱜ ᱧᱩᱛᱩᱢ ᱫᱚ ᱩᱥᱢᱟᱱ ᱢᱤᱭᱟ ᱛᱟᱦᱮᱸ ᱞᱮᱱᱟ᱾ ᱛᱚ ᱱᱩᱠᱩ ᱠᱚᱠᱚ ᱛᱟᱦᱮᱸ ᱞᱮᱱᱟ᱾ ᱟᱨ ᱢᱤᱫᱴᱮᱡ ᱢᱟᱨᱮ ᱡᱮᱞᱟ ᱯᱚᱨᱤᱥᱚᱫᱽ ᱠᱟᱱᱟ, ᱩᱱᱤ ᱫᱚ ᱥᱩᱨᱮᱱᱫᱟᱨ ᱥᱟᱣᱮ ᱛᱟᱦᱮᱸ ᱞᱮᱱᱟ᱾ ᱡᱮᱥᱮ ᱱᱩᱠᱩ ᱠᱚ ᱚᱸᱰᱮᱧ ᱧᱟᱢ ᱛᱤᱭᱳᱜ ᱠᱮᱫ ᱠᱚᱣᱟ᱾ ᱛᱟᱦᱮᱸ ᱥᱮ ᱱᱩᱠᱩ ᱠᱚᱠᱚ ᱠᱩᱞᱤ ᱵᱟᱲᱟ ᱠᱤᱫᱤᱧᱟ ᱪᱷᱟᱱᱵᱤᱱ ᱵᱚᱞᱮ ᱪᱮᱫ ᱞᱮᱠᱟ ᱯᱚᱦᱱᱟ ᱵᱚᱞᱮ ᱪᱮᱫ ᱪᱤᱠᱟᱹᱭᱮᱱᱟ ᱵᱚᱞᱮ᱾ ᱟᱫᱚ ᱚᱱᱟ ᱠᱚ ᱠᱟᱹᱦᱱᱤ ᱞᱟᱹᱭ ᱵᱟᱲᱟ ᱠᱚᱣᱟ, ᱨᱤᱭᱮᱞ ᱪᱤᱡᱽ ᱵᱚᱞᱮ ᱱᱚᱝᱠᱟ ᱱᱚᱝᱠᱟ ᱵᱟᱛ ᱨᱮ, ᱱᱚᱝᱠᱟ ᱱᱚᱝᱠᱟ ᱵᱟᱛ ᱨᱮ ᱤᱧ ᱨᱮᱱ ᱯᱚᱨᱤᱵᱟᱨ ᱡᱷᱟᱠᱟ ᱡᱷᱟᱹᱠᱤ ᱧᱮᱞ ᱛᱤᱭᱳᱜ ᱠᱮᱫᱮᱭᱟ᱾ ᱨᱤᱴᱟᱨᱱ ᱦᱮᱡ ᱠᱟᱛᱮ ᱡᱷᱟᱠᱟ ᱡᱷᱟᱹᱠᱤ ᱠᱮᱫᱮᱭᱟ᱾ ᱩᱱᱨᱮ ᱩᱱᱤ ᱠᱷᱩᱫᱟᱹ ᱠᱷᱩᱫᱤ ᱠᱷᱩᱫᱟᱹᱣ ᱥᱟᱵ ᱠᱟᱫᱮᱭᱟ, ᱠᱷᱩᱫᱟᱹᱣ ᱥᱟᱵ ᱠᱟᱛᱮ ᱯᱩᱪᱩᱡ ᱠᱟᱛᱮ ᱫᱟᱹᱲ ᱠᱮᱫᱟᱭ, ᱜᱟᱹᱰᱤ ᱫᱟᱹᱲ ᱵᱟᱹᱜᱤᱭᱮᱫᱟᱭ᱾ ᱟᱨ ᱱᱩᱜᱼᱩ ᱱᱩᱭ ᱦᱚᱲ ᱠᱟᱱ ᱜᱮᱭᱟ ᱵᱚᱞᱮ, ᱱᱚᱜᱼᱚᱭ ᱠᱩᱨᱛᱟᱹ ᱠᱚ ᱚᱲᱮᱡ ᱠᱟᱱᱛᱮ ᱠᱩᱞᱤᱭᱮᱯᱮ ᱪᱮᱫ ᱠᱟᱱᱟ ᱢᱮᱱᱛᱮ᱾ ᱱᱤᱱᱟᱹᱜ ᱦᱚᱸ ᱵᱟᱭ ᱞᱟᱹᱭ ᱠᱟᱣᱫᱤᱧᱟ, ᱟᱯᱮ ᱠᱩᱞᱤᱭᱮᱯᱮ᱾ ᱛᱚ ᱩᱱᱠᱩ ᱡᱟᱵ ᱦᱚᱲ ᱵᱷᱤᱲ ᱞᱟᱜᱟᱣ ᱮᱱᱟ ᱟᱨ ᱤᱧ ᱪᱟᱞᱟᱣ ᱮᱱᱟᱹᱧ, ᱡᱟᱵ ᱵᱟᱛ ᱴᱚᱪᱚᱨᱤᱧ ᱫᱷᱩᱨᱟᱹᱣ, ᱛᱟᱵ ᱩᱱᱠᱩ ᱯᱚᱝᱠᱚᱡᱮ ᱢᱮᱱ ᱠᱮᱫᱟ, ᱵᱚᱞᱮ ᱩᱱᱤ ᱩᱥᱢᱟᱱ ᱢᱤᱭᱟᱭ ᱢᱮᱛᱟᱣ ᱫᱮᱭᱟ ᱵᱚᱞᱮ, "ᱮᱭ ᱩᱥᱢᱟᱱ ᱢᱤᱭᱟ, ᱪᱮᱫ ᱮᱢ ᱧᱮᱧᱮᱞ ᱠᱟᱱᱟ ᱵᱚᱞᱮ? ᱦᱚᱲ ᱡᱟᱹᱛ ᱯᱟᱞᱟᱨᱮ ᱯᱟᱲᱟᱣᱱᱟ ᱢᱮᱱᱠᱷᱟᱱ ᱱᱩᱭ ᱫᱚᱠᱚ ᱜᱚᱡ ᱜᱤᱰᱤ ᱠᱟᱭᱟ, ᱡᱚᱞᱫᱤ ᱥᱮ ᱡᱚᱞᱫᱤ ᱫᱚ ᱟᱹᱛᱠᱤᱨᱮᱢ ᱛᱷᱟᱱᱟ ᱛᱮ᱾" ᱛᱚ ᱛᱷᱟᱱᱟ ᱛᱮ ᱩᱱᱤ ᱫᱚ ᱟᱹᱛᱠᱤᱨ ᱨᱮᱱᱟᱜ ᱠᱩᱨᱩᱢᱩᱴᱩ ᱠᱮᱫᱟᱭ᱾ ᱛᱚ ᱱᱩᱭ ᱤᱧ ᱦᱚᱧᱦᱟᱨᱤᱧ ᱦᱚᱲ ᱜᱟᱹᱰᱤ ᱨᱮ ᱞᱟᱦᱟᱨᱮ ᱮᱥᱮᱫ ᱠᱮᱫᱟᱭ, ᱢᱮᱛᱟᱭ ᱠᱟᱱᱟ, "ᱛᱷᱟᱱᱟ ᱪᱮᱫᱟᱜ ᱯᱮ ᱟᱹᱛᱠᱤᱨᱮ? ᱚᱱᱟ ᱢᱮᱴᱟᱨ ᱯᱟᱦᱞᱮ ᱵᱚᱱ ᱠᱩᱞᱤ ᱞᱟᱦᱟᱭᱟ ᱱᱚᱰᱮ᱾" ᱛᱚ ᱚᱱᱟ ᱢᱮᱴᱟᱨ ᱠᱩᱞᱤ ᱠᱟᱛᱮ ᱛᱚ ᱟᱵᱨᱤ ᱩᱱᱠᱩ ᱠᱚ ᱡᱚᱨ ᱠᱮᱫᱟ ᱠᱚ, ᱱᱩᱠᱩ ᱠᱚ ᱧᱩᱛᱩᱢᱤᱧ ᱧᱩᱢ ᱠᱮᱫ ᱛᱟᱠᱚᱣᱟ, ᱱᱩᱠᱩ ᱠᱚ ᱡᱚᱨ ᱠᱮᱫᱟ, ᱵᱟᱝ ᱵᱚᱞᱮ ᱯᱩᱞᱤᱥ ᱯᱨᱚᱥᱟᱥᱚᱱ ᱠᱚ ᱥᱟᱢᱡᱷᱟᱣᱟ, ᱚᱸᱰᱮ ᱫᱚ ᱩᱱᱤ ᱪᱚᱵᱚᱱ ᱥᱟᱯᱳᱨᱴᱮᱭᱟ ᱵᱚᱱ, ᱩᱱᱠᱩ ᱥᱩᱯᱩᱨᱛᱤᱭᱟ ᱵᱚᱱ, ᱵᱚᱞᱮ ᱩᱱᱠᱩ ᱠᱚ ᱵᱩᱡᱷᱟᱹᱣᱟ ᱦᱟᱸᱜ, ᱩᱱᱠᱩ ᱦᱟᱸᱜ ᱠᱚ ᱱᱤᱨᱱᱚᱭ ᱠᱚ ᱦᱟᱸᱜ᱾ ᱛᱚ ᱚᱱᱟ ᱱᱤᱨᱱᱚᱭ ᱩᱱᱠᱩᱣᱟᱜ, ᱩᱱᱠᱩ ᱱᱮᱛᱟ ᱠᱚᱣᱟᱜ ᱠᱟᱛᱷᱟ ᱨᱮ ᱢᱮᱱ ᱠᱮᱫᱟ, "ᱴᱷᱤᱠ ᱜᱮᱭᱟ, ᱟᱯᱮ ᱱᱚᱣᱟ ᱯᱮ ᱢᱮᱱᱫᱟ, ᱴᱷᱤᱠ ᱜᱮᱭᱟ, ᱛᱷᱟᱱᱟ ᱪᱟᱞᱟᱜ ᱢᱟᱭ᱾" ᱞᱮᱠᱤᱱ ᱵᱟᱛ ᱦᱩᱭᱩᱜ ᱠᱟᱱᱟ, ᱵᱚᱞᱮ ᱩᱱᱠᱩ ᱠᱚ ᱱᱤᱨᱱᱚᱭᱟ, ᱞᱮᱠᱤᱱ ᱚᱱᱟ ᱫᱚ ᱡᱮ ᱠᱚ ᱱᱤᱨᱱᱚᱭ, ᱤᱧ ᱫᱚ ᱥᱚᱯᱷᱚᱞ ᱪᱟᱹᱦᱤᱭᱟᱹᱧ ᱠᱟᱱᱟ, ᱛᱚ ᱪᱟᱹᱦᱤᱭᱟᱹᱧ ᱠᱟᱱᱟ ᱱᱚᱣᱟ ᱨᱮᱱᱟᱜ ᱟᱱᱛ ᱤᱧ ᱫᱚ᱾ ᱛᱚ ᱚᱸᱰᱮ ᱪᱟᱞᱟᱣ ᱠᱟᱛᱮ ᱵᱟᱫᱽ ᱨᱮ ᱪᱮᱫ ᱪᱤᱠᱟᱹᱭᱮᱱᱟ, ᱟᱨᱦᱚᱸ ᱠᱚ ᱯᱷᱳᱱ ᱟᱹᱫᱤᱧᱟ, ᱢᱩᱱᱥᱤ ᱯᱷᱳᱱ ᱟᱹᱫᱤᱧᱟ ᱛᱷᱟᱱᱟ ᱨᱮᱱ᱾ ᱟᱨ ᱤᱥᱠᱮ ᱵᱟᱫ ᱫᱚ ᱱᱩᱨ ᱢᱩᱠᱷᱤᱭᱟᱹ ᱯᱷᱳᱱ ᱟᱹᱫᱤᱧᱟ, ᱵᱚᱞᱮ ᱯᱚᱦᱱᱟ, ᱵᱚᱞᱮ ᱪᱮᱫ ᱢᱮᱴᱟᱨ ᱠᱟᱱᱟ, ᱵᱚᱞᱮ ᱪᱮᱫ ᱪᱤᱠᱟᱹᱣ ᱠᱟᱱᱟ, ᱟᱸᱡᱚᱢᱮᱫ ᱠᱟᱱ, ᱦᱮᱸ, ᱪᱤᱠᱟᱹᱣ ᱠᱟᱱ ᱜᱮᱭᱟ ᱠᱟᱛᱷᱟ ᱫᱚ, ᱤᱧ ᱨᱮᱱ ᱯᱚᱨᱤᱵᱟᱨ ᱥᱟᱶᱛᱮ ᱜᱷᱚᱴᱱᱟ ᱜᱷᱟᱴᱟᱣ ᱠᱟᱱᱟ᱾ ᱟᱫᱚ ᱢᱮᱱᱫᱟ, ᱡᱚᱞᱫᱤ ᱦᱤᱡᱩᱜ ᱢᱮ᱾ ᱢᱮᱱᱫᱟ, ᱴᱷᱤᱠ ᱜᱮᱭᱟ, ᱤᱧ ᱛᱮᱭᱟᱨᱤ ᱠᱟᱛᱮᱧ ᱪᱟᱞᱟᱜ ᱠᱟᱱ ᱜᱮᱭᱟ, ᱡᱚᱞᱫᱤ ᱨᱮᱱᱟᱜ ᱪᱮᱫ ᱵᱟᱛ ᱠᱟᱱᱟ, ᱫᱚᱦᱚ ᱦᱟᱛᱟᱲ ᱯᱮ ᱚᱸᱰᱮ ᱜᱮ᱾ ᱛᱚᱵᱮᱧ ᱪᱟᱞᱟᱣ ᱮᱱᱟ, ᱪᱟᱞᱟᱣ ᱠᱟᱛᱮ ᱵᱟᱫ ᱨᱮ ᱱᱩᱨ ᱢᱩᱠᱷᱤᱭᱟᱹ ᱟᱵᱨᱤ ᱩᱞᱴᱟᱹ ᱴᱚᱪᱚᱨᱮᱫ ᱠᱚᱣᱟ, ᱤᱧ ᱨᱮᱱ ᱜᱟᱛᱮ ᱠᱚᱲᱟ ᱦᱚᱸᱠᱚ ᱜᱚᱲᱚ ᱟᱹᱫᱤᱧ ᱠᱷᱟᱡ ᱜᱮ, ᱵᱚᱞᱮ ᱪᱤᱠᱟᱹᱭᱟᱢ, ᱵᱚᱞᱮ ᱱᱚᱣᱟ ᱫᱚ ᱪᱷᱳᱴᱟ ᱢᱳᱴᱟ ᱢᱮᱴᱟᱨ ᱠᱟᱱᱟ, ᱵᱚᱞᱮ ᱱᱚᱰᱮ ᱜᱮ ᱨᱟᱯᱷᱟ ᱫᱟᱯᱷᱟ ᱠᱟᱛᱮ ᱵᱚᱱ ᱤᱠᱟᱹᱣᱟᱜᱼᱟ, ᱵᱚᱞᱮ ᱞᱟᱦᱟᱛᱮ ᱵᱟᱵᱚᱱ ᱞᱟᱢᱵᱟ ᱞᱤᱯᱷᱟᱯᱷᱟᱭᱟ᱾ ᱟᱨ ᱤᱥᱠᱮ ᱵᱟᱫ ᱪᱮᱫ ᱪᱤᱠᱟᱹᱭᱮᱱᱟ, ᱤᱧ ᱨᱮᱱ ᱜᱟᱛᱮ ᱠᱚᱲᱟ ᱢᱮᱛᱟᱣ ᱠᱟᱱᱟ, 5000 ᱴᱟᱠᱟᱧ ᱮᱢᱟ ᱯᱮ ᱠᱟᱱᱟ, ᱮ ᱨᱟᱡᱩ ᱦᱟᱸᱥᱫᱟ ᱟᱨ ᱮ ᱥᱚᱨᱮᱱ, ᱱᱩᱠᱩ ᱵᱚᱞᱮ ᱢᱤᱫᱴᱮᱡ ᱵᱚᱞᱮ ᱩᱱᱤ ᱦᱟᱲᱟᱢᱵᱟ ᱦᱚᱲ ᱨᱮᱱ ᱠᱚᱲᱟ ᱠᱟᱱᱟᱭ, ᱵᱟᱥᱠᱮᱱᱟᱛᱷ ᱨᱮᱱ ᱠᱚᱲᱟ ᱢᱟᱨᱟᱝᱤᱡ, ᱩᱱᱤ ᱢᱮᱛᱟ ᱫᱮᱭᱟ, 5000 ᱴᱟᱠᱟᱧ ᱮᱢᱟ ᱵᱮᱱᱟ, ᱢᱚᱪᱟ ᱵᱚᱱᱫ ᱛᱟᱵᱮᱱᱟ᱾ ᱤᱥᱠᱮ ᱵᱟᱫ ᱩᱱᱤ ᱦᱚᱧᱦᱟᱨᱤ ᱦᱟᱲᱟᱢ ᱢᱮᱛᱟᱭ ᱠᱟᱱᱟ, ᱫᱤᱠᱩ ᱠᱟᱱᱟ ᱱᱩᱭ, ᱵᱚᱞᱮ ᱛᱩᱨᱤ ᱦᱟᱲᱟᱢ ᱠᱟᱱᱟᱭ, ᱩᱱᱤᱭᱮ ᱢᱮᱛᱟᱭ ᱠᱟᱱᱟ, 5000 ᱴᱟᱠᱟᱧ ᱮᱢᱟᱢᱟ, ᱢᱚᱪᱟ ᱵᱚᱱᱫ ᱛᱟᱢ᱾ ᱱᱚᱣᱟ ᱫᱚ ᱱᱩᱭ ᱱᱩᱨ ᱢᱩᱫᱤᱱ ᱟᱱᱥᱟᱨᱤ ᱱᱚᱣᱟ ᱠᱟᱛᱷᱟᱭ ᱨᱚᱲ ᱠᱟᱫᱟ, ᱱᱩᱭ ᱱᱩᱨ ᱢᱩᱠᱷᱤᱭᱟᱹ ᱠᱟᱱᱟᱭ᱾ ᱚᱱᱟ ᱦᱤᱥᱟᱹᱵ ᱛᱮ ᱤᱧ ᱫᱩᱧ ᱢᱮᱱ ᱮᱫᱟ ᱠᱤ ᱱᱩᱨ ᱢᱩᱠᱷᱤᱭᱟᱹ ᱜᱮ ᱱᱩᱭ ᱪᱟᱞᱮ ᱪᱟᱞᱟᱣ ᱠᱟᱫᱟ ᱠᱤ ᱱᱚᱰᱮ ᱞᱩᱴ ᱠᱟᱹᱦᱤ ᱛᱮᱫᱚ, ᱵᱚᱞᱮ ᱱᱚᱣᱟ ᱤᱧ ᱫᱚ ᱱᱚᱣᱟ ᱥᱳᱥᱚᱱ ᱠᱟᱹᱦᱤ ᱛᱮ, ᱦᱚᱲ ᱜᱚᱜᱚ ᱦᱚᱲ ᱚᱛᱛᱟᱪᱟᱨ ᱠᱟᱹᱦᱤ ᱛᱮᱫᱚ᱾ ᱟᱨ ᱪᱮᱫᱟᱜ ᱚᱸᱰᱮ ᱤᱧ ᱦᱚᱸ ᱴᱚᱪᱚᱨ ᱫᱤᱧᱟ, ᱢᱟᱨᱮ ᱢᱟᱨᱮ ᱠᱟᱛᱷᱟ ᱚᱸᱰᱮ ᱞᱟᱹᱭ ᱟᱠᱚ ᱠᱟᱱᱟᱭ, ᱡᱚ ᱠᱤ ᱡᱮ ᱱᱤᱛᱚᱜ ᱛᱟᱛᱠᱟᱞ ᱡᱮ ᱱᱚᱰᱮ ᱡᱮ ᱴᱟᱴᱠᱟ ᱜᱷᱚᱴᱱᱟ ᱜᱷᱟᱴᱟᱣ ᱠᱟᱱᱟ, ᱚᱱᱟ ᱫᱚ ᱱᱤᱨᱱᱚᱭ ᱨᱮᱫᱚ ᱵᱟᱭ ᱩᱛᱨᱟᱹᱜ ᱠᱟᱱᱟ᱾ ᱩᱱᱤ ᱢᱮᱱᱫᱟ ᱵᱚᱞᱮ ᱤᱱᱥᱟᱯ ᱱᱚᱰᱮ ᱜᱮ ᱵᱚᱞᱮ ᱵᱚᱱ ᱞᱟᱹᱭ ᱞᱟᱹᱯᱟᱹᱭ ᱠᱟᱛᱮ ᱱᱚᱰᱮ ᱵᱚᱱ ᱠᱷᱟᱸᱰᱟᱱ ᱟᱵᱚᱱ᱾ ᱟᱫᱚ ᱪᱮᱫ ᱱᱚᱣᱟ ᱫᱚ ᱫᱤᱠᱩ ᱠᱚᱫᱚ ᱵᱚᱞᱮ ᱦᱚᱲ ᱜᱚᱜᱚ ᱦᱚᱲ ᱪᱮᱛᱟᱱ ᱨᱮᱵᱚ ᱚᱛᱛᱟᱪᱟᱨ ᱵᱚᱱ ᱵᱟᱹᱜᱤ ᱠᱚᱣᱟ? ᱥᱮ ᱵᱚᱞᱮ ᱯᱟᱭᱥᱟ ᱨᱮᱱᱟᱜ ᱤᱥᱠᱮ ᱵᱟᱫ ᱰᱤᱢᱟᱱᱰ ᱠᱚ ᱢᱮᱱ ᱠᱮᱫᱟ, ᱪᱤᱠᱟᱹᱭᱟᱢ ᱵᱚᱞᱮ ᱟᱢ ᱨᱮᱱ ᱜᱚᱜᱚ ᱦᱚᱲ ᱥᱟᱶᱛᱮ ᱵᱟᱭ ᱵᱟᱞᱟᱛᱠᱟᱨ ᱠᱟᱜᱼᱟ, ᱞᱮᱠᱤᱱ ᱛᱤᱱᱟᱹᱜ ᱮᱢ ᱦᱟᱛᱟᱣᱟ ᱯᱟᱭᱥᱟ? 50,000, 60,000 ᱱᱮ ᱮᱢᱟᱢ ᱠᱟᱱᱟ ᱵᱚᱞᱮ᱾ ᱵᱚᱞᱮ ᱚᱱᱟ ᱤᱠᱳ ᱜᱟᱹᱰᱤ ᱦᱚᱸ ᱵᱟᱹᱜᱤ ᱤᱠᱟᱹᱣ ᱛᱟᱭ ᱢᱮ, ᱟᱨ ᱩᱱᱠᱩ ᱯᱩᱱᱭᱟ ᱯᱩᱱᱭᱟ ᱦᱚᱲ ᱠᱚ ᱛᱟᱦᱮᱸ ᱞᱮᱱᱟ ᱤᱠᱳ ᱜᱟᱹᱰᱤ ᱨᱮ, ᱩᱱᱤ ᱤᱫᱤᱭᱮ ᱞᱟᱹᱜᱤᱫ, ᱩᱱᱠᱩ ᱦᱚᱲ ᱦᱚᱸ ᱵᱚᱞᱮ ᱨᱤᱦᱟ ᱠᱟᱠᱚ ᱢᱮ ᱱᱚᱰᱮ ᱠᱷᱚᱡ ᱜᱮ ᱵᱚᱞᱮ᱾ ᱟᱫᱚ ᱱᱚᱣᱟ ᱫᱚ, ᱦᱮᱸ, ᱤᱥᱠᱮ ᱵᱟᱫ ᱪᱷᱳᱴᱟ ᱵᱟᱹᱵᱩ ᱥᱟᱶᱛᱮ ᱤᱧ ᱢᱮᱛᱟᱣ ᱫᱤᱭᱟᱹᱧ, ᱱᱚᱣᱟ ᱜᱟᱹᱞᱛᱤ ᱫᱚ ᱵᱚᱞᱮ ᱱᱚᱰᱮ ᱫᱚ ᱵᱟᱝ ᱥᱟᱢᱟᱯᱷᱟ, ᱱᱚᱣᱟ ᱜᱟᱹᱞᱛᱤ ᱫᱚ ᱥᱤᱫᱷᱟᱹ ᱠᱳᱨᱴ ᱪᱟᱞᱟᱜᱼᱟ, ᱠᱳᱨᱴ ᱠᱷᱚᱡ ᱜᱮ ᱱᱩᱠᱩ ᱫᱚᱠᱚ ᱤᱱᱥᱟᱯ ᱠᱚ ᱦᱟᱛᱟᱣ ᱦᱚᱪᱚᱭᱟ, ᱟᱨ ᱤᱱᱥᱟᱯ ᱤᱧ ᱫᱚ ᱠᱳᱨᱴ ᱠᱷᱚᱡ ᱜᱮ ᱫᱮᱞᱟᱣᱟᱹᱧ ᱯᱮ᱾ ᱛᱚ ᱤᱧ ᱱᱩᱨᱵᱩᱫᱤ ᱟᱱᱥᱟᱨᱤ ᱱᱩᱱᱟᱹᱜ ᱫᱷᱟᱢᱠᱤ ᱮᱢᱟᱣᱫᱤᱧᱟᱭ, ᱟᱢ ᱱᱚᱰᱮ ᱨᱮᱱ ᱦᱚᱲᱮᱢ ᱵᱟᱝ ᱠᱟᱱᱟ, ᱫᱷᱟᱢᱠᱤ ᱚᱱᱠᱟ ᱠᱟᱛᱮ ᱢᱮᱛᱟᱣᱫᱤᱧᱟ ᱠᱤ ᱱᱚᱰᱮ ᱠᱷᱚᱱ ᱜᱟᱯᱟᱞᱮ ᱞᱟᱜᱟ ᱢᱮᱭᱟ, ᱟᱢ ᱱᱚᱰᱮ ᱨᱮᱱ ᱱᱤᱣᱟᱥᱤᱢ ᱵᱟᱝ ᱠᱟᱱᱟ᱾ ᱤᱧ ᱢᱮᱛᱟᱫᱤᱧᱟ, ᱴᱷᱤᱠ ᱜᱮ, ᱱᱚᱰᱮ ᱨᱮᱱ ᱱᱤᱣᱟᱥᱤᱢ ᱵᱟᱝ ᱠᱟᱱᱟ, ᱞᱮᱠᱤᱱ ᱱᱚᱰᱮ ᱨᱮᱱ ᱦᱚᱯᱚᱱ ᱨᱮᱧ ᱤᱫᱤ ᱠᱟᱫᱮᱭᱟ, ᱢᱮᱱᱠᱷᱟᱱ ᱫᱚ ᱤᱧ ᱦᱚᱸ ᱟᱫᱷᱟ ᱚᱫᱷᱤᱠᱟᱨ ᱫᱚ ᱢᱮᱱᱟᱜ ᱛᱤᱧ ᱜᱮᱭᱟ᱾ ᱛᱚ ᱩᱱᱤ ᱱᱩᱨᱵᱩᱫᱤ ᱟᱱᱥᱟᱨᱤ ᱱᱤᱱᱟᱹᱜ ᱮ ᱢᱮᱛᱟᱣᱟᱹᱧ ᱠᱟᱱᱟ ᱵᱚᱞᱮ ᱠᱤ ᱟᱢ ᱟᱢᱟᱜ ᱥᱟᱱᱟᱢᱤᱧ ᱵᱟᱲᱟᱭ ᱜᱮᱛᱟᱢᱟ, ᱟᱫᱚ ᱤᱧᱟᱹᱜ ᱪᱮᱫ ᱮ ᱵᱟᱲᱟᱭ ᱛᱤᱧᱟ? ᱱᱩᱨᱢᱩᱫᱤ ᱟᱱᱥᱟᱨᱤ ᱫᱤᱥᱚᱢ ᱫᱤᱥᱚᱢ ᱨᱮᱱ ᱡᱟᱱᱛᱟ ᱤᱭᱩᱴᱩᱵᱟᱨ ᱨᱮ ᱮᱠᱫᱚᱢ ᱟᱯᱮ ᱜᱚᱲᱚᱣᱟᱹᱧ ᱯᱮ᱾ ᱪᱮᱫᱟᱜ ᱤᱧ ᱟᱹᱫᱤᱵᱟᱹᱥᱤ ᱥᱟᱶᱛᱮ ᱚᱱᱠᱟ ᱞᱟᱸᱜᱟᱪᱟᱨ ᱦᱩᱭᱩᱜ ᱠᱟᱱᱟ? ᱪᱮᱫᱟᱜ ᱞᱟᱸᱜᱟᱪᱟᱨ ᱦᱩᱭᱩᱜ ᱠᱟᱱᱟ? ᱪᱮᱫᱟᱜ ᱢᱩᱠᱷᱤᱭᱟᱹ ᱱᱩᱱᱟᱹᱜ ᱫᱚᱜᱽᱞᱟᱭ ᱠᱟᱹᱢᱤᱭᱮᱫᱟ, ᱥᱟᱞᱟ ᱜᱷᱩᱥ ᱠᱚ ᱥᱟᱞᱟ ᱦᱚᱲᱮ ᱦᱟᱛᱟᱣᱮᱫ ᱠᱚᱣᱟ, ᱟᱡ ᱦᱚᱲ ᱜᱚᱜᱚ ᱦᱚᱲ ᱥᱟᱶᱛᱮ ᱥᱟᱞᱟ ᱱᱩᱭ ᱚᱛᱛᱟᱪᱟᱨᱮ ᱠᱟᱹᱢᱤ ᱟᱠᱟᱫᱼᱟ, ᱟᱨ ᱜᱷᱩᱥ ᱮᱢ ᱠᱟᱛᱮ ᱢᱚᱪᱟᱭ ᱵᱚᱱᱫ ᱠᱟᱜ ᱛᱟᱠᱚᱣᱟ᱾ ᱚᱱᱟ ᱞᱮᱠᱟ ᱱᱩᱭ ᱛᱮᱦᱮᱧ ᱫᱚ ᱡᱟᱱᱛᱟ ᱥᱤᱫᱷᱟᱹ ᱫᱤᱥᱚᱢ ᱫᱤᱥᱚᱢ ᱨᱮ ᱡᱟᱱᱛᱟ ᱜᱚᱲᱚᱭ ᱯᱮ, ᱵᱟᱝᱠᱷᱟᱡ ᱤᱧ ᱦᱚᱸ ᱦᱟᱹᱛᱭᱟᱹᱨᱤᱧ, ᱤᱧᱟᱹᱜ ᱛᱤᱨᱮ ᱦᱟᱹᱛᱭᱟᱹᱨ ᱦᱤᱡᱩᱜᱼᱟ, ᱥᱮ ᱥᱤᱫᱷᱟᱹ ᱱᱩᱭ ᱢᱩᱠᱷᱤᱭᱟᱹ ᱜᱚᱡᱮᱭᱟ ᱵᱤᱨᱫᱷ᱾ ᱪᱮᱫ ᱦᱚᱸ ᱵᱟᱹᱧ ᱢᱟᱱᱟᱣᱟ ᱵᱤᱨᱫᱷ᱾ ᱤᱱᱥᱟᱯ ᱵᱟᱯᱮ ᱤᱢᱟᱹᱧᱟ ᱢᱮᱱᱠᱷᱟᱡ ᱡᱟᱱᱛᱟ ᱟᱯᱮ᱾ ᱱᱤᱱᱟᱹᱜ ᱜᱮ ᱤᱧᱟᱹᱜ ᱱᱤᱨᱱᱚᱭ ᱢᱮᱱᱟᱜᱼᱟ᱾ ᱪᱮᱫᱟᱜ ᱱᱩᱭ ᱜᱷᱩᱥᱠᱷᱳᱨ ᱢᱩᱠᱷᱤᱭᱟᱹ ᱵᱚᱦᱩᱛ ᱦᱤ ᱚᱛᱛᱟᱪᱟᱨ ᱠᱮᱫᱟ᱾ ᱱᱚᱰᱮ ᱫᱷᱟᱹᱨᱤᱡ ᱪᱷᱳᱴᱟ ᱵᱟᱹᱵᱩ ᱥᱟᱢᱟᱝ ᱨᱮ ᱢᱮᱱ ᱠᱮᱫᱟ ᱠᱤ ᱚᱛᱤᱠᱨᱚᱢᱚᱱ ᱡᱟᱢᱤᱱ ᱢᱮ ᱨᱟᱦᱟ ᱦᱟᱭ, ᱡᱟᱦᱟᱸ ᱡᱟᱢᱤᱱ ᱮ ᱮᱢ ᱠᱟᱣᱫᱤᱧᱟ ᱩᱱᱤ ᱵᱮᱪᱟᱨᱟ, ᱩᱱᱤ ᱢᱮᱱᱫᱟ ᱤᱧᱟᱹᱜ ᱦᱤᱥᱟᱹᱧ ᱮᱢ ᱠᱟᱣᱫᱮᱭᱟ᱾ ᱪᱤᱠᱟᱹᱛᱮ ᱱᱩᱭ ᱫᱚ ᱫᱟᱣᱟ ᱫᱟᱹᱨᱤ ᱫᱟᱲᱮᱭᱟᱜ ᱠᱟᱱᱟᱭ ᱠᱤ ᱱᱚᱰᱮ ᱵᱚᱞᱮ ᱱᱩᱭ ᱫᱚ ᱵᱚᱞᱮ ᱚᱛᱤᱠᱨᱚᱢᱚᱱ ᱡᱟᱢᱤᱱ? ᱪᱮᱫ ᱚᱛᱤᱠᱨᱚᱢᱚᱱ ᱡᱟᱢᱤᱱ ᱢᱚᱛᱞᱚᱵ ᱪᱮᱫ ᱦᱩᱭᱩᱜ ᱠᱟᱱᱟ? ᱵᱚᱱ ᱵᱤᱵᱷᱟᱜᱽ ᱨᱤᱧ ᱛᱟᱦᱮᱱ ᱠᱟᱱᱟ᱾ ᱱᱩᱠᱩ ᱠᱚ ᱫᱟᱞᱟᱞ ᱠᱚ ᱥᱟᱛᱴᱤ ᱫᱟᱞᱟᱞᱤᱧ ᱧᱩᱢ ᱠᱮᱫ ᱠᱚᱣᱟ ᱥᱮ, ᱱᱩᱠᱩ ᱠᱚ ᱵᱚᱦᱩᱛ ᱢᱟᱨᱟᱝ ᱫᱟᱞᱟᱞ ᱪᱟᱢᱪᱟ ᱠᱚ, ᱱᱚᱝᱠᱟ ᱱᱚᱝᱠᱟ ᱫᱟᱞᱟᱞ ᱠᱟᱞᱦᱟᱵᱟᱨᱤ ᱯᱚᱧᱪᱟᱭᱮᱛ ᱨᱮ ᱦᱚᱲ ᱵᱟᱠᱚ ᱵᱤᱠᱟᱥ ᱦᱚᱪᱚ ᱟᱠᱟᱫ ᱠᱚᱣᱟ᱾ ᱡᱮᱛᱱᱟ ᱱᱩᱠᱩ ᱥᱟᱛᱴᱤ ᱤᱧ ᱧᱩᱢ ᱠᱮᱫ ᱠᱚᱣᱟ, ᱱᱩᱠᱩ ᱮᱠ ᱱᱚᱢᱵᱚᱨ ᱫᱚᱜᱽᱞᱟ ᱪᱩᱛᱤᱭᱟ ᱠᱟᱱᱟ ᱠᱚ ᱱᱩᱠᱩ᱾ ᱟᱨ ᱱᱩᱭ ᱮᱛᱣᱟᱨᱤ ᱢᱟᱦᱟᱛᱚ ᱤᱧ ᱞᱟᱝᱴᱟᱭ ᱢᱮᱛᱟᱣ ᱠᱟᱣᱫᱤᱧᱟ᱾ ᱪᱮᱫᱟᱜ ᱤᱧ ᱟᱹᱫᱤᱵᱟᱹᱥᱤ ᱞᱟᱝᱴᱟᱭ ᱢᱮᱛᱟᱣ ᱫᱤᱧᱟ? ᱚᱱᱟ ᱦᱤᱥᱟᱹᱵ ᱤᱧ ᱞᱟᱝᱴᱟᱭ ᱧᱮᱞ ᱠᱮᱫᱮᱭᱟ, ᱤᱧ ᱨᱮᱱ ᱜᱚ ᱞᱮᱝᱴᱤ ᱧᱮᱞ ᱠᱮᱫᱮᱭᱟ, ᱪᱮ ᱤᱧ ᱨᱮᱱ ᱜᱚ ᱰᱮᱠᱮ ᱧᱮᱞ ᱧᱟᱢ ᱠᱮᱫᱮᱭᱟ, ᱚᱱᱟᱛᱮ ᱩᱱᱤ ᱠᱩᱞ ᱞᱮᱫᱮᱭᱟ, ᱥᱟᱞᱟ ᱢᱟᱨᱳ ᱰᱟᱞᱳ᱾ ᱱᱚᱣᱟ ᱜᱮ ᱵᱚᱞᱮ ᱱᱚᱣᱟ ᱦᱚᱲᱟᱜ ᱵᱚᱞᱮ ᱨᱟᱹᱣᱟᱹᱭᱟᱹ ᱪᱟᱞᱟᱜ ᱠᱟᱱ ᱛᱟᱠᱚᱣᱟ᱾ ᱟᱯᱮ ᱱᱚᱣᱟ ᱤᱭᱩᱴᱩᱵᱽ ᱨᱤᱧ ᱩᱫᱩᱜ ᱟᱯᱮ ᱠᱟᱹᱱᱟᱹᱧ, ᱞᱟᱹᱭ ᱟᱯᱮ ᱠᱟᱱᱟ, ᱥᱟᱱᱟᱢ ᱦᱚᱲ ᱯᱮ ᱜᱚᱲᱚᱣᱟᱹᱧᱟ, ᱟᱨ ᱵᱟᱝᱠᱷᱟᱱ ᱦᱟᱹᱛᱭᱟᱹᱨᱤᱧ ᱩᱴᱷᱟᱹᱣᱟ ᱤᱧ ᱦᱚᱸ᱾ ᱜᱚᱡ ᱜᱤᱰᱤ ᱠᱚ ᱥᱤᱵᱩ ᱥᱚᱨᱮᱱ ᱞᱮᱠᱤᱱ ᱫᱟᱬᱟᱱᱟ ᱤᱧ ᱦᱚᱸ ᱜᱚᱡ᱾ ᱟᱨ ᱱᱚᱣᱟ ᱢᱩᱠᱷᱤᱭᱟᱹ ᱚᱸᱰᱮ ᱪᱮᱫ ᱮ ᱞᱟᱹᱭ? ᱦᱮᱸ, ᱟᱨ ᱚᱸᱰᱮ ᱥᱟᱱᱟᱢ ᱢᱩᱠᱷᱤᱭᱟᱹ ᱛᱷᱟᱱᱟ ᱨᱮᱱ ᱦᱚᱲᱮ ᱦᱟᱛᱟᱣ ᱠᱟᱜ ᱠᱚ ᱛᱟᱦᱮᱸᱫ᱾ ᱟᱨ ᱟᱛᱳ ᱨᱮᱱ ᱦᱚᱲ ᱦᱟᱛᱟᱣ, ᱟᱨ ᱱᱤᱛ ᱦᱚᱸ ᱯᱟᱛᱟᱨᱠᱟᱨ ᱢᱩᱠᱷᱤᱭᱟᱹᱭ ᱢᱟᱱᱟᱣ ᱠᱟᱜ ᱠᱚᱣᱟ᱾ ᱟᱨ ᱢᱩᱠᱷᱤᱭᱟᱹ ᱛᱤᱱᱟᱹᱜ ᱥᱤᱠᱟᱹᱛ ᱢᱮᱱᱟᱜᱼᱟ ᱱᱤᱛᱚᱜ, ᱯᱷᱟᱨᱟ ᱯᱷᱟᱨ ᱱᱤᱛᱚᱜ ᱢᱩᱠᱷᱤᱭᱟᱹ ᱦᱮᱡ ᱠᱟᱛᱮ ᱡᱟᱸᱪᱮ ᱯᱮ, ᱯᱟᱛᱟᱨᱠᱟᱨ ᱦᱚᱦᱚᱣᱟᱭ ᱯᱮ᱾ ᱟᱨ ᱡᱮᱛᱱᱟ ᱵᱷᱤ ᱤᱭᱩᱴᱩᱵᱟᱨ ᱢᱮᱱᱟᱜ ᱠᱚᱣᱟ ᱥᱮ ᱱᱤᱭᱩᱡᱽ ᱣᱟᱞᱟ ᱢᱮᱱᱟᱜ ᱠᱚᱣᱟ, ᱥᱟᱱᱟᱢ ᱱᱚᱰᱮ ᱤᱧᱟᱹᱜ ᱚᱲᱟᱜ ᱨᱮᱠᱚ ᱦᱮᱡ ᱠᱟᱛᱮ ᱱᱚᱰᱮ ᱡᱟᱸᱪ ᱠᱟᱛᱮ ᱠᱚ ᱪᱟᱞᱟᱜ ᱢᱟ᱾ DC, DSP, SP, ᱢᱟᱨᱟᱝ ᱢᱟᱨᱟᱝ ᱦᱚᱲ ᱱᱚᱰᱮ ᱦᱤᱡᱩᱜ ᱪᱮ ᱱᱚᱰᱮ ᱠᱟᱱᱟ᱾ ᱪᱮᱫᱟᱜ ᱱᱩᱭ ᱵᱚᱦᱩᱛ ᱱᱩᱨᱵᱩᱫᱤ ᱟᱱᱥᱟᱨᱤ ᱱᱩᱭ ᱱᱚᱰᱮ ᱱᱤᱭᱟᱹᱛᱮ ᱵᱟᱹᱲᱤᱡ ᱮᱫ ᱠᱟᱱᱟᱭ? ᱵᱚᱦᱩᱛ ᱮ ᱜᱟᱫᱟᱨᱤ ᱠᱟᱜ ᱱᱩᱭ᱾ ᱟᱫᱚ ᱱᱚᱣᱟ ᱞᱟᱹᱭ ᱠᱟᱛᱮ ᱜᱮ ᱤᱧ ᱞᱟᱦᱟᱛᱮ ᱟᱨ ᱡᱟᱦᱟᱱᱟᱜ ᱥᱟᱣᱟᱞ ᱯᱮ᱾